ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱜᱟᱢᱟᱢ ᱫᱚ ᱚᱠᱟ ᱠᱚ ᱢᱮᱛᱟᱜᱼᱟ, ᱚᱱᱟ ᱨᱮᱭᱟᱜ ᱦᱚᱲᱢᱚ ᱦᱟᱹᱴᱤᱧ ᱠᱚ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱜᱟᱢᱟᱢ ᱫᱚ ᱚᱠᱟ ᱠᱚ ᱢᱮᱛᱟᱜ ᱠᱟᱱᱟ? ᱜᱟᱢᱟᱢ ᱨᱮᱭᱟᱜ ᱦᱚᱲᱢᱚ ᱦᱟᱹᱴᱤᱧ ᱠᱚ ᱚᱞ ᱢᱮ᱾ ᱛᱮᱞᱟ, ᱯᱟᱹᱱᱟᱹᱨᱥᱤ ᱟᱨ ᱥᱤᱨᱡᱚᱱ᱾ ᱤᱝᱞᱤᱥ ᱛᱮ ᱡᱟᱦᱟᱸ ᱱᱚᱵᱮᱞ, ᱚᱱᱟ ᱫᱚ ᱥᱤᱧᱚᱛ ᱨᱮᱭᱟᱜ ᱟᱹᱰᱤᱜᱟᱱ ᱯᱟᱹᱨᱥᱤ ᱛᱮ ᱩᱯᱚᱱᱱᱟᱥ ᱠᱚ ᱢᱮᱛᱟᱜᱟᱜ ᱠᱟᱱᱟ, ᱟᱨ ᱟᱵᱚ ᱛᱮᱫᱚ ᱜᱟᱢᱟᱢ᱾ ᱛᱚᱵᱮ ᱤᱴᱟᱞᱤᱭᱚ ᱟᱹᱲᱟᱹ ᱱᱚᱵᱮᱞᱟ ᱠᱷᱚᱱ ᱱᱚᱣᱟ ᱨᱮᱭᱟᱜ ᱥᱤᱨᱡᱚᱱ ᱫᱚ᱾ ᱤᱴᱟᱞᱤ ᱨᱤᱱ ᱚᱱᱚᱞᱤᱭᱟᱹ ᱵᱳᱠᱟᱥᱤᱭᱳ 1380 ᱥᱟᱞ ᱨᱮ ᱥᱤᱯᱤᱵᱤᱞ ᱢᱩᱰᱟᱹᱱ ᱠᱟᱹᱦᱱᱤ ᱰᱮᱠᱟᱢᱮᱨᱚᱱ ᱧᱩᱛᱩᱢᱟᱱ ᱢᱤᱫ ᱯᱩᱛᱷᱤ ᱨᱮᱭ ᱯᱟᱨᱥᱟᱞ ᱞᱮᱫᱼᱟ᱾ ᱚᱱᱟ ᱠᱟᱹᱦᱱᱤ ᱨᱮᱭᱟᱜ ᱧᱩᱛᱩᱢ ᱱᱚᱵᱮᱞᱟ ᱮ ᱫᱚᱦᱚ ᱞᱮᱫᱼᱟ᱾ ᱚᱱᱟᱜᱮ 1000 ᱥᱮᱨᱢᱟ ᱨᱮᱫᱚ ᱱᱚᱵᱮᱞ ᱟᱹᱲᱟᱹᱭᱮᱱᱟ᱾ ᱦᱚᱲᱢᱚ ᱦᱟᱹᱴᱤᱧ ᱥᱮᱫ ᱛᱮ ᱮᱴᱟᱜ ᱥᱟᱶᱦᱮᱫ ᱛᱷᱚᱠ ᱞᱮᱠᱟ ᱱᱚᱣᱟ ᱨᱮ ᱩᱨᱤᱡ ᱟᱹᱲᱟᱹ ᱟᱹᱱᱟᱹᱨᱤ ᱫᱚ ᱵᱟᱹᱱᱩᱜᱼᱟ᱾ ᱱᱚᱣᱟ ᱨᱮᱭᱟᱜ ᱥᱟᱛᱟᱢ ᱠᱚᱦᱚᱸ ᱟᱹᱰᱤ ᱜᱟᱱᱟ᱾ ᱡᱤᱭᱚᱱ ᱟᱨ ᱡᱮᱜᱮᱛ ᱨᱮᱭᱟᱜ ᱡᱟᱦᱟᱸ ᱥᱟᱛᱟᱢ ᱤᱫᱤ ᱠᱟᱛᱮ ᱜᱮ ᱱᱚᱣᱟ ᱫᱚ ᱚᱞ ᱦᱩᱭ ᱫᱟᱲᱮᱭᱟᱜᱼᱟ᱾ ᱚᱱᱟᱛᱮ ᱜᱟᱢᱟᱢ ᱨᱮᱭᱟᱜ ᱯᱟᱹᱱᱟᱹᱨᱥᱤ ᱤᱫᱤ ᱠᱟᱛᱮ ᱱᱤᱱᱟᱹᱜ ᱢᱮᱱ ᱞᱮᱠᱷᱟᱱ ᱡᱚᱛᱷᱟᱛᱟ ᱡᱮ, ᱜᱟᱢᱟᱢ ᱫᱚ ᱢᱤᱫ ᱡᱤᱞᱤᱧ ᱟᱨ ᱟᱞᱟᱜᱽ ᱵᱮᱱᱟᱣ ᱠᱟᱹᱦᱱᱤ ᱟᱨ ᱡᱮᱜᱮᱛ ᱨᱮᱭᱟᱜ ᱥᱟᱹᱨᱤᱱ ᱡᱤᱭᱚᱱ ᱢᱩᱲ ᱠᱟᱛᱮ ᱚᱞᱟᱜ ᱯᱩᱛᱷᱤ᱾ 1000 ᱥᱮᱨᱢᱟ ᱠᱷᱚᱱ ᱜᱮ ᱤᱭᱩᱨᱳᱯ ᱨᱮᱫᱚ ᱜᱟᱢᱟᱢ ᱟᱹᱰᱤ ᱠᱚ ᱠᱩᱥᱤᱭᱟᱜᱼᱟ᱾ ᱥᱤᱯᱤᱵᱤᱞ ᱟᱨ ᱵᱟᱦᱟᱫᱩᱨᱤᱭᱟᱹ ᱵᱮᱱᱟᱣ ᱠᱟᱹᱦᱱᱤ ᱤᱫᱤ ᱠᱟᱛᱮ ᱩᱱᱨᱮ ᱜᱟᱢᱟᱢ ᱫᱚ ᱚᱞᱚᱜ ᱠᱟᱱ ᱛᱟᱦᱮᱸ ᱟᱨ ᱥᱟᱶᱛᱟ ᱨᱤᱱ ᱠᱤᱥᱟᱹᱬ ᱮᱨᱟ ᱠᱚᱨᱤᱱ ᱡᱚᱴᱟᱣ ᱢᱮᱱᱛᱮ ᱜᱟᱢᱟᱢ ᱫᱚ ᱩᱨᱩᱢᱮ ᱧᱟᱢ ᱞᱮᱫᱼᱟ᱾ ᱚᱱᱠᱟᱱ ᱥᱤᱯᱤᱵᱤᱞ ᱫᱷᱚᱨᱚᱢᱟᱱᱟᱜ ᱠᱷᱟᱹᱛᱤᱨ ᱜᱮ 900 ᱥᱮᱨᱢᱟ ᱦᱟᱹᱵᱤᱡ ᱜᱟᱢᱟᱢ ᱦᱚᱲ ᱠᱚ ᱠᱩᱥᱤᱭᱟᱜ ᱠᱟᱱ ᱛᱩᱞᱩᱡ ᱥᱟᱶᱦᱮᱫ ᱨᱮᱭᱟᱜ ᱢᱤᱫ ᱦᱟᱹᱴᱤᱧ ᱢᱮᱱᱛᱮ ᱫᱚ ᱢᱟᱹᱱ ᱵᱟᱭ ᱧᱟᱢ ᱠᱮᱫᱼᱟ᱾ ᱵᱤᱥᱛᱤ ᱠᱟᱭᱛᱮ ᱵᱩᱛᱩᱝ ᱥᱤᱯᱤᱵᱤᱞ ᱚᱞ ᱠᱚᱲᱟ ᱠᱩᱲᱤ ᱠᱚ ᱠᱩᱠᱢᱩ ᱫᱤᱥᱚᱢ ᱨᱮ ᱩᱱᱩᱢ ᱠᱟᱛᱮ ᱫᱚᱦᱚᱭᱮᱫ ᱠᱚ ᱛᱟᱦᱮᱸᱫ᱾ ᱩᱱ ᱚᱠᱛᱚ ᱨᱤᱱ ᱜᱟᱢᱟᱢᱤᱭᱟᱹ ᱨᱤᱪᱟᱨᱰᱥᱚᱱ, ᱰᱤᱠᱮᱱᱥ ᱮᱢᱟᱱ ᱠᱚᱣᱟᱜ ᱥᱤᱠᱷᱤᱛ ᱥᱟᱶᱛᱟ ᱨᱮ ᱢᱟᱹᱱ ᱵᱟᱭ ᱛᱟᱦᱮᱸ ᱠᱟᱱᱟ, ᱪᱮᱫᱟᱜ ᱪᱤ ᱩᱱᱠᱩ ᱞᱟᱯᱷᱟᱝ ᱵᱤᱨᱫᱟᱹᱜᱟᱲ ᱥᱤᱠᱷᱱᱟᱹᱛ ᱵᱟᱠᱚ ᱧᱟᱢ ᱞᱮᱫᱼᱟ᱾ ᱚᱱᱟᱛᱮ ᱥᱟᱶᱛᱟ ᱫᱚᱨᱚᱫᱤ ᱦᱚᱲ ᱜᱟᱢᱟᱢ ᱫᱚ ᱵᱟᱠᱚ ᱠᱩᱥᱤᱭᱟᱜ ᱠᱟᱱ ᱛᱟᱦᱮᱸᱫ᱾ ᱱᱚᱣᱟ ᱢᱟ ᱵᱟᱰᱟᱭ ᱠᱟᱛᱷᱟ ᱠᱟᱱᱟ ᱪᱤ ᱱᱚᱣᱟ ᱱᱟᱦᱟᱜ ᱫᱚ ᱡᱟᱦᱟᱸ ᱛᱤᱱᱟᱹᱜ ᱵᱟᱢ ᱠᱩᱥᱤᱭᱟᱜ ᱨᱮᱦᱚᱸ, ᱚᱱᱟ ᱫᱚ ᱢᱟᱨᱮᱱ ᱚᱨᱥᱚᱝ ᱯᱟᱲᱟᱣ ᱠᱟᱛᱮ ᱟᱡᱟᱜ ᱴᱷᱟᱶ ᱮ ᱦᱟᱢᱮᱴᱟ᱾ ᱜᱟᱢᱟᱢ ᱨᱮᱭᱟᱜ ᱦᱚᱸ ᱚᱱᱟ ᱜᱷᱚᱴᱚᱱ ᱮᱱᱟ᱾ ᱤᱭᱩᱨᱳᱯ ᱨᱮ 1000 ᱥᱮᱨᱢᱟ ᱠᱷᱚᱱ ᱢᱤᱫ ᱞᱟᱯᱷᱟᱝ ᱵᱩᱨᱡᱚᱣᱟ ᱜᱩᱴ ᱠᱚ ᱥᱤᱨᱡᱚᱱ ᱮᱱᱟ᱾ ᱟᱨᱦᱚᱸ ᱥᱟᱬᱮᱥ ᱨᱮᱭᱟᱜ ᱵᱤᱥᱛᱤ ᱠᱷᱚᱱ ᱵᱤᱥᱛᱤ ᱧᱟᱱᱟᱢ ᱠᱷᱟᱹᱛᱤᱨ ᱵᱮᱱᱟᱣ ᱠᱟᱹᱦᱱᱤ ᱟᱨ ᱢᱟᱨᱮ ᱯᱩᱨᱟᱱ ᱠᱟᱛᱷᱟ ᱪᱮᱛᱟᱱ ᱨᱮ ᱦᱚᱲᱟᱜ ᱯᱟᱹᱛᱭᱟᱹᱣ ᱢᱟᱹᱞᱪᱷᱟᱹ ᱞᱮᱱᱟ᱾ ᱱᱟᱣᱟᱱ ᱵᱩᱨᱡᱩᱣᱟ ᱜᱩᱴ ᱞᱟᱹᱜᱤᱫ ᱞᱟᱹᱠᱛᱤᱭᱮᱱᱟ ᱯᱚᱱᱚᱴ ᱛᱮ ᱚᱞᱟᱜ ᱥᱟᱹᱨᱤᱱ ᱠᱟᱹᱦᱱᱤ᱾ ᱱᱚᱣᱟ ᱞᱟᱹᱠᱛᱤ ᱯᱩᱨᱩᱱ ᱞᱟᱹᱜᱤᱫ ᱵᱩᱭᱛᱩᱝ ᱥᱤᱯᱤᱵᱤᱞ ᱟᱨ ᱵᱮᱱᱟᱣ ᱠᱟᱹᱦᱱᱤ ᱪᱷᱟᱰᱟ ᱠᱟᱛᱮ ᱥᱟᱹᱨᱤᱱ ᱠᱟᱹᱦᱱᱤ ᱚᱞ ᱥᱮᱫ ᱚᱱᱚᱞᱤᱭᱟᱹ ᱠᱚ ᱢᱩᱦᱰᱟᱭᱮᱱᱟ᱾ ᱮᱱᱠᱷᱟᱱ ᱟᱹᱰᱤᱜᱟᱱ ᱜᱟᱢᱟᱢᱤᱭᱟᱹ ᱟᱹᱰᱤ ᱮᱦᱮᱢᱟᱱ ᱜᱷᱚᱴᱚᱱ ᱪᱮᱛᱟᱱ ᱨᱮ ᱜᱟᱢᱟᱢ ᱠᱚ ᱚᱞ ᱠᱮᱫᱼᱟ᱾ ᱜᱟᱢᱟᱢ ᱟᱡᱟᱜ ᱢᱩᱴᱷᱟᱹᱱ ᱨᱮ ᱠᱟᱹᱦᱱᱤ ᱪᱩᱨᱤᱛ, ᱥᱟᱶᱛᱟ ᱞᱟᱲᱟᱣᱱᱟ ᱟᱨ ᱮᱴᱟᱜ ᱜᱟᱭᱟᱱᱟᱱ ᱥᱤᱵᱤᱞ ᱥᱟᱢᱴᱟᱣ ᱠᱟᱛᱮ ᱦᱟᱨᱟᱭ ᱧᱟᱢ ᱠᱮᱫᱼᱟ᱾ ᱮᱱᱠᱷᱟᱱ ᱱᱚᱣᱟ ᱪᱮᱛᱟᱱ ᱨᱮ ᱢᱟᱲᱟᱝ ᱠᱷᱚᱱ ᱛᱟᱦᱮᱸ ᱦᱮᱡ ᱞᱮᱱ ᱦᱚᱲᱟᱜ ᱵᱤᱨᱩᱫᱷ ᱥᱟᱦᱟᱭᱮᱱᱟ ᱟᱨ ᱱᱚᱣᱟ ᱫᱚ ᱯᱚᱠᱮᱴ ᱛᱷᱤᱭᱮᱴᱟᱨ ᱠᱟᱱᱟ ᱢᱮᱱᱛᱮ ᱦᱚᱸᱠᱚ ᱧᱩᱢᱟᱫᱼᱟ᱾ ᱜᱚᱲᱦᱚᱱ ᱦᱚᱨᱟ᱾ ᱜᱟᱢᱟᱢ ᱫᱚ ᱢᱤᱫ ᱠᱚᱴᱟ ᱢᱤᱫ ᱦᱩᱱᱟᱹᱨ ᱠᱟᱱᱟ᱾ ᱟᱹᱰᱤᱜᱟᱱ ᱨᱩᱛᱤ ᱤᱫᱤ ᱠᱟᱛᱮ ᱱᱚᱣᱟ ᱨᱮᱭᱟᱜ ᱥᱤᱨᱡᱚᱱ᱾ ᱜᱟᱭᱟᱱ ᱞᱮᱠᱟ ᱱᱚᱣᱟ ᱨᱮᱭᱟᱜ ᱟᱭᱛᱟᱱ ᱫᱚ ᱵᱟᱭ ᱥᱩᱠᱲᱩᱣᱟ᱾ ᱵᱤᱥᱟᱹ ᱥᱟᱭ ᱥᱮᱨᱢᱟ ᱦᱟᱹᱵᱤᱡ ᱢᱟ ᱥᱟᱛᱟᱢ ᱪᱩᱨᱤᱛ ᱟᱨ ᱛᱚᱦᱚᱨ ᱜᱮ ᱜᱟᱢᱟᱢ ᱨᱮᱭᱟᱜ ᱢᱩᱬ ᱨᱩᱛᱤ ᱢᱮᱱᱛᱮ ᱦᱟᱛᱟᱣ ᱞᱮᱱᱟ᱾ ᱮᱱᱠᱷᱟᱱ ᱡᱩᱜᱽ ᱪᱮᱛᱟᱱ ᱨᱮᱭᱟᱜ ᱟᱹᱨᱩ ᱯᱷᱮᱨᱟᱣ ᱥᱟᱶ ᱢᱟᱹᱱᱢᱤᱭᱟᱜ ᱥᱟᱶᱦᱮᱫ ᱪᱮᱛᱟᱱ ᱨᱮᱭᱟᱜ ᱟᱹᱱᱟᱹᱪᱩᱨ ᱦᱚᱸ ᱵᱚᱫᱚᱞ ᱟᱠᱟᱱᱟ᱾ ᱱᱚᱛᱮ ᱥᱤᱢᱟᱹ ᱛᱟᱭ ᱫᱚ ᱟᱹᱰᱤ ᱞᱮᱠᱟᱱ ᱟᱹᱱᱟᱹᱨᱤ ᱛᱟᱞᱟᱨᱮ ᱟᱠᱚᱴ ᱠᱟᱛᱮ ᱛᱟᱦᱮᱸ ᱟᱠᱟᱱᱟ᱾ ᱚᱱᱟ ᱠᱚ ᱱᱟᱥᱮ ᱪᱟᱨᱪᱟ ᱞᱮᱠᱷᱟᱱ ᱜᱟᱢᱟᱢ ᱤᱫᱤ ᱠᱟᱛᱮ ᱫᱤᱥᱟᱹ ᱯᱷᱟᱨᱪᱟ ᱧᱟᱢᱚᱜᱼᱟ᱾ ᱜᱟᱭᱟᱱ ᱞᱮᱠᱟ ᱜᱟᱢᱟᱢ ᱨᱮ ᱠᱟᱹᱦᱱᱤ ᱫᱚ ᱞᱟᱹᱠᱛᱤ ᱜᱮᱭᱟ᱾ ᱜᱟᱢᱟᱢᱤᱭᱟᱹ ᱡᱟᱦᱟᱸ ᱞᱟᱹᱭ ᱥᱟᱱᱟ ᱠᱟᱭᱟ, ᱚᱱᱟ ᱜᱮ ᱚᱠᱛᱚ ᱥᱟᱶᱛᱮ ᱛᱚᱸᱜᱮ ᱥᱮᱱᱚᱜᱼᱟ᱾ ᱥᱟᱶᱛᱟ ᱟᱨ ᱡᱤᱭᱚᱱ ᱨᱮ ᱡᱟᱦᱟᱸ ᱜᱷᱚᱴᱚᱱᱚᱜᱼᱟ, ᱚᱱᱠᱟᱱᱟᱜ ᱠᱷᱚᱱ ᱛᱤᱱᱟᱹᱜ ᱜᱟᱱ ᱵᱟᱧᱪᱟᱣ ᱠᱟᱛᱮ ᱥᱩᱨᱡᱩᱛ ᱥᱟᱺᱦᱤᱡ ᱛᱮᱠᱚ ᱫᱚᱲᱚᱢᱟ᱾ ᱜᱟᱢᱟᱢ ᱨᱤᱱ ᱤᱱᱠᱟᱹᱱ ᱯᱟᱹᱴᱷᱩᱣᱟᱹ ᱠᱚᱫᱚ ᱠᱟᱹᱦᱱᱤ ᱞᱟᱹᱜᱤᱫ ᱛᱮᱠᱚ ᱯᱟᱲᱦᱟᱣᱟ᱾ ᱚᱱᱟᱛᱮ ᱜᱟᱢᱟᱢ ᱨᱤᱱ ᱪᱩᱨᱤᱛ ᱠᱚ ᱡᱟᱦᱟᱸ ᱜᱷᱚᱴᱚᱱ ᱠᱚ ᱥᱤᱨᱡᱟᱹᱣᱟ ᱟᱨ ᱵᱟᱝᱢᱟ ᱟᱠᱚᱣᱟᱜ ᱪᱩᱨᱤᱛ ᱨᱮ ᱡᱟᱦᱟᱸ ᱜᱷᱚᱴᱚᱱᱚᱜᱼᱟ, ᱚᱱᱟ ᱜᱮ ᱠᱟᱹᱦᱱᱤ᱾ ᱡᱤᱭᱚᱱ ᱨᱮᱭᱟᱜ ᱜᱷᱚᱴᱚᱱ ᱠᱚ ᱤᱫᱤ ᱠᱟᱛᱮ ᱜᱟᱢᱟᱢ ᱨᱮᱭᱟᱜ ᱠᱟᱹᱦᱱᱤ ᱵᱮᱱᱟᱣ ᱨᱮᱦᱚᱸ ᱤᱱᱠᱟᱹᱱ ᱜᱷᱚᱴᱚᱱ ᱵᱚᱫᱚᱞ ᱛᱮ ᱢᱟᱹᱱᱢᱤᱭᱟᱜ ᱡᱟᱭ ᱫᱤᱱᱟᱜ ᱜᱚᱱᱚᱝ ᱟᱨ ᱥᱟᱹᱨᱤ ᱥᱟᱹᱨᱤ ᱵᱷᱟᱵᱽ ᱤᱫᱤ ᱠᱟᱛᱮ ᱚᱞᱚᱜᱚᱜ ᱞᱟᱹᱠᱛᱤ᱾ ᱛᱚᱵᱮ ᱥᱟᱹᱨᱤ ᱢᱮᱱ ᱞᱮᱠᱷᱟᱱ ᱟᱵᱚᱜᱟᱜ ᱥᱟᱹᱨᱤ ᱫᱚ ᱟᱞᱚ ᱵᱚ ᱵᱩᱡᱷᱟᱹᱣ ᱢᱟ᱾ ᱪᱮᱫᱟᱜ ᱪᱮ ᱡᱟᱦᱟᱸ ᱥᱟᱹᱨᱤᱭᱟ, ᱚᱱᱟ ᱨᱮᱭᱟᱜ ᱵᱤᱵᱚᱨᱚᱱ ᱡᱩᱫᱤ ᱜᱟᱢᱟᱢᱤᱭᱟᱹ ᱮᱢᱟ, ᱮᱱᱠᱷᱟᱱ ᱚᱱᱟ ᱫᱚ ᱜᱟᱢᱟᱢ ᱵᱟᱝ ᱦᱩᱭ ᱠᱟᱛᱮ ᱱᱟᱜᱟᱢ ᱦᱩᱭᱩᱜᱼᱟ᱾ ᱜᱟᱢᱟᱢ ᱫᱚ ᱥᱟᱶᱦᱮᱫ ᱨᱮᱭᱟᱜ ᱦᱚᱲᱢᱚ ᱦᱟᱹᱴᱤᱧ ᱠᱟᱱᱛᱮ ᱱᱚᱣᱟ ᱨᱮ ᱜᱟᱜ ᱜᱟᱵᱟᱱᱚᱜᱼᱟ᱾ ᱵᱷᱟᱹᱵᱤᱛ ᱮᱢᱟᱱ ᱦᱚᱸ ᱞᱟᱹᱠᱛᱤᱭᱟ᱾ ᱛᱚᱵᱮ ᱚᱱᱟ ᱠᱚᱜᱮ ᱟᱡᱟᱜ ᱫᱤᱥᱟᱹᱛᱮ ᱚᱱᱠᱟᱭ ᱛᱚᱞᱚᱠᱟ ᱢᱟ, ᱡᱮᱢᱚᱱ ᱚᱱᱟ ᱫᱚ ᱥᱟᱹᱨᱤᱭᱟᱜ ᱞᱮᱠᱟᱜᱮ ᱵᱩᱡᱽ ᱜᱚᱫᱚᱜ ᱢᱟ᱾ ᱢᱤᱫᱴᱟᱝ ᱜᱷᱚᱴᱚᱱ ᱥᱟᱹᱛ ᱮᱱ ᱛᱟᱭᱚᱢ ᱪᱮᱫ ᱦᱩᱭᱩᱜᱼᱟ, ᱚᱱᱟ ᱫᱚ ᱜᱟᱢᱟᱢᱤᱭᱟᱹ ᱟᱡᱟᱜ ᱵᱷᱩᱡᱟᱹᱭᱟᱜ ᱢᱩᱲ ᱠᱟᱛᱮ ᱜᱷᱚᱴᱚᱱ ᱚᱪᱚᱭᱟ᱾ ᱟᱹᱛᱷᱟᱹᱣᱲᱤᱭᱟᱜ ᱡᱟᱦᱟᱱᱟᱜ ᱜᱮ ᱜᱷᱚᱴᱚᱱ ᱦᱚᱪᱚᱭ ᱠᱷᱟᱱ ᱚᱠᱚᱭ ᱦᱚᱸ ᱵᱟᱠᱚ ᱯᱟᱹᱛᱭᱟᱹᱣᱟ, ᱪᱤ ᱯᱟᱲᱦᱟᱣ ᱨᱮᱦᱚᱸ ᱟᱨ ᱜᱚᱨᱚᱡᱽ ᱵᱟᱭ ᱛᱟᱦᱮᱱᱟ᱾ ᱜᱷᱚᱴᱚᱱ ᱥᱟᱡᱟᱣ ᱟᱨ ᱵᱟᱝᱢᱟ ᱠᱮᱫᱟᱨ᱾ ᱜᱟᱢᱟᱢ ᱨᱮ ᱠᱟᱹᱦᱱᱤ ᱢᱟ ᱞᱟᱹᱠᱛᱤ ᱜᱮ, ᱥᱟᱶᱛᱮ ᱚᱱᱟ ᱫᱚ ᱠᱟᱹᱢᱤ ᱟᱨ ᱦᱚᱛᱮ ᱢᱩᱲ ᱠᱟᱛᱮ ᱫᱚᱲᱚᱢ ᱨᱮᱭᱟᱜ ᱞᱟᱹᱠᱛᱤ ᱢᱮᱱᱟᱜᱼᱟ᱾ ᱠᱟᱹᱦᱱᱤ ᱡᱩᱫᱤ ᱜᱷᱚᱴᱚᱱ ᱠᱚᱨᱮᱱᱟᱜ ᱛᱷᱟᱹᱠᱤ ᱛᱷᱟᱹᱠᱤ ᱫᱚᱲᱚᱢ ᱦᱩᱭᱩᱜᱼᱟ, ᱮᱱᱠᱷᱟᱱ ᱠᱮᱫᱟᱨ ᱫᱚ ᱜᱷᱚᱴᱚᱱ ᱨᱮᱭᱟᱜ ᱚᱡᱮ ᱚᱱᱩᱡ ᱥᱟᱡᱟᱣ᱾ ᱪᱩᱨᱤᱛ ᱠᱚ ᱡᱟᱦᱟᱸ ᱠᱚ ᱜᱷᱚᱴᱚᱱᱟ, ᱚᱱᱟ ᱠᱟᱹᱦᱱᱤ ᱠᱷᱟᱱ ᱚᱠᱟ ᱞᱮᱠᱟᱨᱮ ᱚᱱᱟ ᱜᱷᱚᱴᱚᱱ ᱮᱱᱟ, ᱚᱱᱟ ᱫᱚ ᱯᱞᱚᱴ᱾ ᱤ. ᱮᱢ. ᱯᱷᱚᱥᱴᱟᱨ ᱢᱤᱫᱴᱟᱝ ᱫᱟᱹᱭᱠᱟᱹ ᱮᱢ ᱠᱟᱛᱮ ᱞᱟᱹᱭ ᱟᱠᱟᱫᱼᱟ, ᱨᱟᱡᱽ ᱮ ᱜᱚᱡ ᱮᱱᱟ ᱟᱨ ᱚᱱᱟ ᱛᱟᱭᱚᱢ ᱨᱟᱹᱱᱤᱭᱮ ᱜᱚᱡ ᱮᱱᱟ᱾ ᱱᱚᱣᱟ ᱫᱚ ᱠᱟᱹᱦᱱᱤ, ᱢᱮᱱᱠᱷᱟᱱ ᱨᱟᱡᱟᱭ ᱜᱚᱡ ᱮᱱᱟ ᱟᱨ ᱨᱟᱹᱱᱤ ᱫᱚ ᱟᱡ ᱩᱭᱦᱟᱹᱨ ᱠᱟᱛᱮ ᱜᱚᱡ ᱮᱱᱟ᱾ ᱱᱚᱣᱟ ᱫᱚ ᱯᱞᱚᱴ ᱟᱨ ᱵᱟᱝᱢᱟ ᱠᱮᱫᱟᱨ᱾ ᱠᱟᱹᱦᱱᱤ ᱟᱸᱡᱚᱢ ᱡᱚᱦᱚᱜ ᱚᱱᱟ ᱛᱟᱭᱚᱢ ᱪᱮᱫ ᱦᱩᱭ ᱮᱱᱟ ᱟᱸᱡᱚᱢᱤᱭᱟᱹ ᱠᱚ ᱠᱩᱠᱞᱤᱭᱟ, ᱢᱮᱱᱠᱷᱟᱱ ᱯᱞᱚᱴ ᱫᱚᱭ ᱠᱷᱚᱡᱟ ᱚᱱᱟ ᱪᱮᱫᱟᱜ ᱜᱷᱚᱴᱚᱱ ᱮᱱᱟ ᱟᱨ ᱚᱠᱟ ᱞᱮᱠᱟ ᱜᱷᱚᱴᱚᱱ ᱮᱱᱟ᱾ ᱯᱟᱹᱴᱷᱩᱣᱟᱹ ᱦᱟᱜ ᱟᱹᱠᱩᱛ ᱠᱟᱹᱦᱱᱤᱭᱮ ᱛᱤᱨᱯᱤᱛᱟ, ᱥᱟᱶᱛᱮ ᱠᱮᱫᱟᱨ ᱛᱚᱸᱜᱮᱭᱟ ᱟᱨ ᱩᱭᱦᱟᱹᱨ ᱫᱟᱲᱮ ᱦᱚᱛᱮᱛᱮ ᱚᱱᱟᱭ ᱵᱩᱡᱽ ᱚᱪᱚ ᱠᱚᱣᱟ᱾ ᱜᱷᱚᱴᱚᱱ ᱟᱨ ᱪᱩᱨᱤᱛ ᱢᱩᱲ ᱨᱤᱱ ᱦᱚᱛᱮ ᱫᱚ ᱱᱩᱭ ᱠᱮᱫᱟᱨ ᱜᱮ᱾ ᱠᱮᱫᱟᱨ ᱦᱚᱛᱮᱛᱮ ᱪᱩᱨᱤᱛ ᱠᱚᱫᱚ ᱠᱚ ᱜᱷᱚᱴᱚᱱᱟ᱾ ᱚᱱᱟᱛᱮ ᱠᱟᱹᱦᱱᱤ ᱟᱨ ᱯᱞᱚᱴ ᱞᱮᱠᱟ ᱪᱩᱨᱤᱛ ᱟᱨ ᱯᱞᱚᱴ ᱟᱠᱚ ᱟᱠᱚᱛᱮ ᱜᱚᱯᱚᱲᱤᱭᱟᱱᱤᱡ ᱠᱟᱱᱟ ᱠᱚ᱾ ᱡᱤᱭᱚᱱ ᱨᱮᱭᱟᱜ ᱡᱟᱦᱟᱱ ᱦᱟᱹᱴᱤᱧ ᱜᱮ ᱜᱟᱢᱟᱢ ᱞᱟᱹᱜᱤᱫ ᱵᱟᱪᱷᱟᱣ ᱜᱟᱱᱚᱜᱼᱟ, ᱛᱚᱵᱮ ᱚᱱᱟ ᱥᱟᱶ ᱜᱟᱢᱟᱢᱤᱭᱟᱹ ᱦᱟᱜ ᱵᱟᱰᱟᱭ ᱛᱟᱦᱮᱸ ᱠᱚᱜ ᱢᱟ᱾ ᱡᱤᱭᱚᱱ ᱤᱫᱤ ᱠᱟᱛᱮ ᱵᱩᱡᱷᱟᱹᱣ ᱵᱟᱝᱠᱷᱟᱱ ᱯᱟᱲᱦᱟᱣ ᱠᱟᱛᱮ ᱟᱹᱰᱤ ᱜᱟᱱᱮ ᱪᱮᱫ ᱠᱟᱜᱼᱟ᱾ ᱥᱟᱶᱛᱮ ᱪᱚᱨᱚᱠ ᱢᱟᱪᱷᱟ ᱫᱚᱲᱚᱢ ᱜᱟᱱᱚᱜ ᱦᱟᱜ ᱞᱟᱹᱠᱛᱤ ᱜᱮᱭᱟ, ᱪᱮᱫᱟᱜ ᱪᱮ ᱜᱟᱢᱟᱢ ᱨᱮ ᱟᱹᱰᱤ ᱜᱟᱱ ᱯᱞᱚᱴ ᱦᱩᱭ ᱫᱟᱲᱮᱭᱟᱜᱼᱟ᱾ ᱚᱱᱟᱨᱮ ᱢᱤᱫᱴᱟᱝ ᱫᱚ ᱛᱟᱦᱮᱱᱟ ᱢᱩᱲ ᱟᱨ ᱮᱴᱟᱜᱟᱜ ᱠᱚᱫᱚ ᱛᱚᱸᱜᱮᱭᱮᱱᱟ᱾ ᱢᱩᱪᱟᱹᱫ ᱨᱮ ᱚᱱᱟ ᱡᱷᱚᱛᱚ ᱫᱩᱞ ᱢᱤᱫ ᱠᱚᱜᱼᱟ, ᱢᱮᱱᱫᱚ ᱢᱩᱲᱟᱨᱮ ᱟᱫᱚᱜᱼᱟ᱾ ᱪᱩᱨᱤᱛ ᱪᱤᱛᱟᱹᱨ᱾ ᱜᱟᱢᱟᱢ ᱨᱮ ᱡᱟᱦᱟᱸᱭ ᱠᱚ ᱦᱚᱛᱮᱡ ᱛᱮ ᱜᱷᱚᱴᱚᱱᱚᱜᱼᱟ, ᱩᱱᱠᱩ ᱫᱚᱠᱚ ᱦᱩᱭᱩᱜ ᱠᱟᱱᱟ ᱪᱩᱨᱤᱛ᱾ ᱩᱱᱠᱩ ᱫᱚ ᱜᱟᱢᱟᱢ ᱨᱮ ᱵᱟᱧᱪᱟᱣ ᱠᱟᱛᱮ ᱜᱮᱠᱚ ᱛᱟᱦᱮᱱᱟ᱾ ᱟᱠᱚᱣᱟᱜ ᱥᱟᱹᱨᱤᱭᱟᱹᱛ ᱟᱨ ᱫᱚᱲᱦᱚ ᱵᱷᱟᱵᱽᱱᱟ ᱠᱷᱟᱹᱛᱤᱨ ᱯᱟᱹᱴᱷᱩᱣᱟᱹ ᱴᱷᱮᱫ ᱠᱚ ᱥᱩᱯᱩᱨᱩᱜᱼᱟ᱾ ᱡᱤᱞ ᱢᱟᱭᱟᱢ ᱟᱱ ᱦᱚᱲ ᱞᱮᱠᱟ ᱠᱚ ᱦᱩᱭ ᱠᱚᱜ ᱛᱮ ᱟᱠᱚ ᱪᱮᱛᱟᱱ ᱨᱮ ᱫᱟᱭᱟ, ᱤᱠᱟᱹ, ᱦᱤᱨᱠᱷᱟᱹ, ᱮᱫᱽᱨᱮ ᱮᱢᱟᱱ ᱵᱷᱟᱵᱽ ᱥᱤᱨᱡᱟᱹᱣᱚᱜᱼᱟ᱾ ᱜᱟᱢᱟᱢ ᱨᱤᱱ ᱪᱩᱨᱤᱛ ᱫᱚ ᱱᱚᱣᱟ ᱫᱷᱩᱲᱤ ᱫᱷᱟᱹᱨᱛᱤ ᱨᱤᱱ ᱪᱩᱨᱤᱛ ᱠᱚ ᱵᱟᱝ ᱠᱟᱱᱟ᱾ ᱚᱱᱟ ᱢᱟ ᱥᱟᱹᱨᱤ ᱠᱟᱛᱷᱟ ᱜᱮ, ᱢᱮᱱᱠᱷᱟᱱ ᱯᱟᱹᱴᱷᱩᱣᱟᱹ ᱴᱷᱮᱫ ᱩᱱᱠᱩ ᱫᱚ ᱱᱚᱣᱟ ᱚᱛᱮᱛ ᱨᱤᱱ ᱞᱮᱠᱟ ᱜᱮᱠᱚ ᱞᱟᱦᱟᱜᱼᱟ᱾ ᱤ. ᱮᱢ. ᱯᱷᱚᱥᱴᱟᱨ ᱟᱜ ᱞᱟᱹᱭ ᱞᱮᱠᱟᱛᱮ, ᱚᱱᱚᱞᱤᱭᱟᱹ ᱢᱮᱫ ᱥᱟᱢᱟᱝ ᱨᱮ ᱡᱟᱦᱟᱱ ᱥᱟᱹᱨᱤᱱ ᱨᱤᱱ ᱪᱩᱨᱤᱛ ᱫᱚᱭ ᱟᱬᱜᱚ ᱠᱟᱠᱚᱣᱟ, ᱛᱚᱵᱮ ᱚᱱᱚᱞᱤᱭᱟᱹ ᱥᱟᱹᱨᱤ ᱱᱤᱡᱟᱜ ᱫᱚ ᱵᱟᱭ ᱱᱚᱠᱚᱞᱟ᱾ ᱟᱡ ᱞᱟᱹᱠᱛᱤᱭᱟᱜ ᱥᱩᱢᱩᱝ ᱩᱱᱤ ᱫᱚᱭ ᱦᱟᱛᱟᱣ ᱠᱟᱜᱼᱟ᱾ ᱞᱟᱹᱠᱛᱤ ᱞᱮᱠᱟᱛᱮ ᱚᱠᱚᱭ ᱪᱩᱨᱤᱛᱟᱜ ᱫᱳᱥ ᱵᱟᱝᱠᱷᱟᱱ ᱵᱮᱥ ᱜᱩᱱᱮ ᱵᱟᱹᱲᱛᱤᱭᱟ ᱵᱟᱝᱠᱷᱟᱱᱮ ᱠᱟᱹᱡᱼᱟ᱾ ᱜᱟᱢᱟᱢ ᱨᱤᱱ ᱪᱩᱨᱤᱛ ᱟᱨ ᱫᱷᱩᱲᱤ ᱫᱷᱟᱹᱨᱛᱤ ᱨᱤᱱ ᱪᱩᱨᱤᱛ ᱡᱩᱫᱤ ᱠᱤᱱ ᱢᱤᱫᱚᱜᱼᱟ, ᱮᱱᱠᱷᱟᱱ ᱚᱱᱟ ᱫᱚ ᱱᱟᱜᱟᱢ ᱵᱟᱝᱠᱷᱟᱱ ᱡᱤᱭᱚᱱ ᱠᱟᱹᱦᱱᱤ ᱢᱮᱱᱛᱮ ᱢᱮᱱᱚᱜᱚᱜᱼᱟ᱾ ᱱᱟᱜᱟᱢ ᱟᱨ ᱵᱟᱝᱢᱟ ᱡᱤᱭᱚᱱ ᱠᱟᱹᱦᱱᱤ ᱨᱤᱱ ᱚᱱᱚᱞᱤᱭᱟᱹ ᱪᱩᱨᱤᱛ ᱠᱚᱣᱟᱜ ᱡᱟᱭ ᱦᱩᱱᱟᱹᱨ ᱫᱚ ᱟᱠᱚᱣᱟᱜ ᱵᱟᱦᱨᱮ ᱠᱟᱢᱠᱟᱡᱽ ᱛᱩᱱᱩᱡ ᱠᱟᱛᱮ ᱠᱚ ᱚᱞᱟ᱾ ᱢᱮᱱᱠᱷᱟᱱ ᱜᱟᱢᱟᱢ ᱪᱩᱨᱤᱛ ᱫᱚ ᱢᱚᱱ ᱛᱮᱛᱮᱫ ᱪᱷᱤᱢᱲᱤ ᱠᱟᱛᱮ ᱟᱡᱟᱜ ᱠᱟᱹᱢᱤ ᱠᱚ ᱯᱟᱸᱡᱟᱭ ᱛᱮ ᱪᱤᱛᱟᱹᱨ ᱟᱠᱚ᱾ ᱟᱡᱟᱜ ᱵᱷᱟᱵᱽ ᱛᱷᱤᱛ ᱠᱟᱛᱮ ᱛᱤᱱᱟᱹᱜ ᱜᱟᱱ ᱥᱟᱹᱨᱤᱱ ᱪᱩᱨᱤᱛᱟᱜ ᱵᱟᱰᱟᱭ ᱢᱮᱱᱟᱜ ᱠᱟᱛᱷᱟ ᱟᱡ ᱴᱷᱮᱫ ᱠᱚ ᱟᱫᱮᱨᱟ᱾ ᱚᱱᱟᱛᱮ ᱥᱟᱹᱨᱤᱱ ᱪᱩᱨᱤᱛ ᱠᱷᱚᱱ ᱜᱟᱢᱟᱢ ᱨᱤᱱ ᱪᱩᱨᱤᱛ ᱫᱚ ᱵᱤᱥᱛᱤ ᱡᱤᱣᱤᱭᱟᱱ ᱠᱚ ᱢᱚᱱᱮᱜᱼᱟ᱾ ᱜᱟᱭᱟᱱ ᱨᱤᱱ ᱞᱮᱠᱟᱜᱮ ᱜᱟᱢᱟᱢ ᱨᱮ ᱵᱟᱨ ᱞᱮᱠᱟᱱ ᱪᱩᱨᱤᱛ ᱠᱚ ᱧᱮᱞᱚᱜᱼᱟ, ᱢᱤᱫ ᱫᱚ ᱥᱟᱫᱟᱥᱤᱫᱟᱹ ᱟᱨ ᱫᱚᱥᱟᱨᱤᱡ ᱫᱚ ᱟᱹᱲᱡᱷᱟᱹᱣ᱾ ᱥᱟᱫᱟᱥᱤᱫᱟᱹ ᱪᱩᱨᱤᱛ ᱠᱚᱣᱟᱜ ᱜᱚᱭᱚᱱ ᱫᱚ ᱮᱛᱚᱦᱚᱵ ᱠᱷᱚᱱ ᱢᱩᱪᱟᱹᱫ ᱦᱟᱹᱵᱤᱡ ᱢᱤᱫ ᱢᱚᱦᱰᱟ ᱦᱟᱱᱟᱜ ᱛᱟᱦᱮᱱᱟ᱾ ᱢᱤᱫ ᱯᱚᱫ ᱠᱟᱛᱷᱟ ᱨᱮ ᱩᱱᱠᱩ ᱫᱚᱠᱚ ᱪᱤᱱᱦᱟᱹᱣᱚᱜᱼᱟ᱾ ᱱᱚᱝᱠᱟᱱ ᱠᱚᱫᱚ ᱪᱮᱫ ᱵᱤᱲᱠᱤ ᱜᱮ ᱵᱟᱠᱚ ᱥᱤᱨᱡᱟᱹᱣᱟ᱾ ᱢᱮᱱᱠᱷᱟᱱ ᱟᱹᱲᱡᱷᱟᱹᱣ ᱪᱤ ᱯᱮᱡᱷᱲᱟ ᱪᱩᱨᱤᱛ ᱫᱚ ᱠᱚ ᱤᱫᱤ ᱠᱟᱛᱮ ᱫᱚ ᱢᱟᱲᱟᱝ ᱠᱷᱚᱱ ᱪᱮᱫ ᱦᱚᱸ ᱵᱟᱭ ᱞᱟᱹᱭᱚᱜᱼᱟ᱾ ᱱᱩᱠᱩ ᱫᱚ ᱡᱤᱭᱚᱱ ᱨᱮ ᱟᱹᱰᱤ ᱜᱟᱱ ᱟᱹᱱᱟᱹᱪᱩᱨ ᱦᱚᱨ ᱠᱚ ᱥᱟᱵᱼᱟ᱾ ᱚᱱᱟᱛᱮ ᱯᱟᱹᱴᱷᱩᱣᱟᱹ ᱱᱩᱠᱩᱣᱟᱜ ᱟᱣᱦᱟ ᱦᱚᱨ ᱵᱚᱫᱚᱞ ᱧᱮᱞ ᱛᱮᱠᱚ ᱦᱟᱦᱟᱲᱟᱜᱼᱟ᱾ ᱢᱚᱱᱮ ᱢᱟ ᱢᱤᱫ ᱞᱮᱛᱟᱲ ᱵᱟᱭ ᱢᱤᱫᱚᱜᱼᱟ᱾ ᱦᱟᱞᱟᱛ ᱟᱨ ᱢᱩᱦᱟᱹᱱ ᱨᱮ ᱯᱟᱲᱟᱣ ᱠᱟᱛᱮ ᱵᱚᱫᱚᱞ ᱜᱚᱫᱚᱜ ᱜᱮᱭᱟ ᱠᱚ᱾ ᱚᱱᱟ ᱚᱡᱮ ᱫᱚ ᱯᱟᱹᱴᱷᱩᱣᱟᱹ ᱠᱚ ᱵᱟᱰᱟᱭ ᱠᱟᱜ ᱛᱮ ᱩᱱᱟᱹᱜ ᱫᱚ ᱵᱟᱠᱚ ᱦᱟᱦᱟᱲᱟᱜᱼᱟ᱾ ᱢᱮᱱᱠᱷᱟᱱ ᱛᱤᱱᱟᱹᱜ ᱜᱟᱱ ᱪᱩᱨᱤᱛ ᱵᱤᱱ ᱠᱟᱨᱚᱱ ᱛᱮ ᱟᱹᱜᱩ ᱠᱟᱛᱮ ᱵᱮᱡᱷᱲᱟ ᱪᱩᱨᱤᱛ ᱞᱮᱠᱟ ᱠᱚ ᱠᱟᱹᱢᱤᱭᱟ, ᱛᱚᱵᱮ ᱱᱩᱠᱩ ᱫᱚ ᱵᱮᱡᱷᱲᱟ ᱪᱩᱨᱤᱛ ᱵᱟᱠᱚ ᱢᱮᱱᱚᱜᱚᱜᱼᱟ᱾ ᱢᱩᱪᱟᱹᱫ ᱠᱟᱛᱷᱟ ᱫᱚ ᱦᱩᱭᱩᱜ ᱠᱟᱱᱟ, ᱜᱟᱢᱟᱢᱤᱭᱟᱹ ᱪᱩᱨᱤᱛ ᱠᱚᱫᱚ ᱜᱟᱢᱟᱢ ᱨᱮ ᱟᱠᱚ ᱠᱩᱥᱤᱭᱮ ᱜᱚᱭᱚᱱ ᱚᱪᱚ ᱠᱚᱢᱟ᱾ ᱫᱷᱩᱲᱤ ᱫᱷᱟᱹᱨᱛᱤ ᱨᱤᱱ ᱞᱮᱠᱟ ᱜᱮ ᱟᱠᱚ ᱠᱩᱥᱤ ᱜᱟᱢᱟᱢ ᱨᱮᱭᱟᱜ ᱞᱟᱹᱠᱛᱤ ᱞᱮᱠᱟ ᱛᱮᱠᱚ ᱢᱚᱦᱰᱟᱜᱼᱟ᱾ ᱚᱱᱟ ᱵᱟᱝ ᱠᱟᱛᱮ ᱞᱟᱹᱠᱛᱤᱭᱟᱜ ᱯᱩᱨᱩᱱ ᱞᱟᱹᱜᱤᱫ ᱵᱟᱭ ᱞᱟᱦᱟ ᱦᱚᱪᱚ ᱟᱠᱚ ᱠᱷᱟᱱ ᱩᱱᱠᱩ ᱫᱚ ᱵᱮᱱᱟᱣ ᱯᱩᱛᱞᱟᱹ ᱞᱮᱠᱟ ᱡᱤᱣᱤᱭᱟᱱᱤᱡ ᱫᱚ ᱵᱟᱠᱚ ᱦᱩᱭ ᱫᱟᱲᱮᱭᱟᱜᱼᱟ᱾ ᱥᱚᱨᱚᱥ ᱜᱟᱢᱟᱢᱤᱭᱟᱹ ᱫᱚ ᱪᱩᱨᱤᱛ ᱠᱚ ᱵᱟᱭ ᱟᱠᱚᱴ ᱠᱚᱛᱮ ᱱᱟᱜᱟᱢ ᱦᱚᱸ ᱱᱟᱯᱟᱭᱚᱜᱼᱟ᱾ ᱯᱟᱹᱨᱥᱤ ᱦᱚᱨᱟ᱾ ᱯᱟᱹᱨᱥᱤ ᱦᱚᱨᱟ ᱜᱮ ᱚᱱᱚᱞᱤᱭᱟᱹ ᱦᱟᱜ ᱩᱨᱩᱢ ᱫᱚ᱾ ᱦᱚᱨᱟ ᱢᱮᱱ ᱞᱮᱠᱷᱟᱱ ᱚᱱᱚᱞ ᱨᱮᱭᱟᱜ ᱥᱟᱛᱟᱢ, ᱯᱟᱹᱨᱥᱤ, ᱚᱱᱚᱞᱤᱭᱟᱹ ᱦᱟᱜ ᱩᱫᱤᱥ ᱟᱨ ᱚᱱᱚᱞ ᱨᱮᱭᱟᱜ ᱥᱟᱱᱟᱢᱟᱜ᱾ ᱛᱚᱵᱮ ᱦᱚᱨᱟ ᱨᱮᱭᱟᱜ ᱮᱱᱮᱢ ᱦᱚᱲᱢᱚ ᱦᱟᱹᱴᱤᱧ ᱠᱷᱚᱱ ᱯᱟᱹᱨᱥᱤ ᱨᱮᱭᱟᱜ ᱮᱱᱮᱢ ᱫᱚ ᱡᱷᱚᱛᱚ ᱠᱷᱚᱱ ᱢᱟᱲᱟᱝ ᱨᱮᱭᱟᱜ ᱠᱟᱱᱟ᱾ ᱪᱮᱫᱟᱜ ᱪᱤ ᱯᱟᱹᱨᱥᱤ ᱜᱮ ᱦᱚᱲ ᱴᱷᱮᱱ ᱟᱡ ᱮ ᱩᱨᱩᱢ ᱦᱚᱪᱚᱭᱮᱭᱟ᱾ ᱚᱱᱚᱞᱤᱭᱟᱹ ᱨᱚᱲ ᱞᱟᱸᱫᱽ ᱛᱟᱞᱟᱛᱮ ᱚᱞ ᱮ ᱠᱩᱥᱤᱭᱟᱜᱼᱟ ᱪᱤ ᱟᱹᱰᱤ ᱛᱷᱟᱨᱛᱷᱤᱨ ᱦᱚᱨᱟᱛᱮ, ᱚᱱᱟ ᱫᱚ ᱟᱡ ᱪᱮᱛᱟᱱ ᱨᱮ ᱡᱟᱦᱟᱸ ᱜᱮᱭ ᱯᱟᱸᱡᱟᱭ᱾ ᱦᱚᱲᱟᱜ ᱵᱟᱝ ᱫᱚᱦᱚ ᱠᱟᱛᱮ ᱡᱩᱫᱤ ᱟᱡ ᱮ ᱚᱞ ᱟᱠᱟᱫᱼᱟ, ᱮᱱᱠᱷᱟᱱ ᱚᱱᱟ ᱫᱚ ᱯᱟᱹᱴᱷᱩᱣᱟᱹ ᱠᱚ ᱠᱩᱥᱤᱭᱟᱜᱼᱟ᱾ ᱜᱟᱢᱟᱢ ᱢᱟ ᱯᱚᱱᱚᱛ ᱛᱮ ᱚᱞᱚᱜᱚᱜᱼᱟ, ᱚᱱᱟ ᱡᱚᱛᱚ ᱥᱮᱫ ᱛᱮ ᱦᱚᱲ ᱠᱚ ᱵᱩᱡᱷᱟᱹᱣ ᱞᱮᱠᱟ ᱠᱚᱢᱟ᱾ ᱛᱚᱵᱮ ᱮᱱᱟᱝ ᱜᱟᱢᱟᱢ ᱯᱟᱲᱦᱟᱣ ᱨᱮ ᱜᱚᱨᱚᱡᱽ ᱛᱟᱦᱮᱱ ᱥᱟᱶ ᱢᱤᱫ ᱢᱚᱱ ᱠᱟᱛᱮ ᱫᱚᱠᱚ ᱯᱟᱲᱦᱟᱣᱟ ᱟᱨ ᱜᱟᱢᱟᱢ ᱫᱤᱥᱚᱢ ᱡᱟᱠ ᱨᱤᱱ ᱦᱚᱲ ᱠᱚ ᱠᱩᱥᱤᱭᱟᱜᱼᱟ᱾ ᱫᱮᱭᱟ ᱚᱛ᱾ ᱫᱮᱭᱟ ᱚᱛ ᱫᱚ ᱠᱮᱫᱟᱨ ᱦᱚᱸᱵᱚ ᱢᱮᱱ ᱫᱟᱲᱮᱭᱟᱜᱼᱟ᱾ ᱠᱟᱹᱦᱱᱤ ᱜᱷᱚᱴᱚᱱ ᱠᱚ ᱚᱠᱛᱚ ᱟᱨ ᱴᱷᱟᱶ ᱦᱚᱸ ᱱᱚᱣᱟ ᱫᱚᱭ ᱵᱩᱡᱷᱟᱹᱣᱟ᱾ ᱯᱟᱹᱱᱟᱹᱨᱥᱤ ᱟᱹᱲᱟᱹᱛᱮ ᱢᱤᱞᱤᱭᱩ ᱢᱮᱱᱛᱮ ᱦᱚᱸ ᱱᱚᱣᱟ ᱫᱚᱠᱚ ᱢᱮᱛᱟᱜᱟᱜᱼᱟ᱾ ᱜᱟᱢᱟᱢ ᱨᱮᱭᱟᱜ ᱜᱷᱚᱴᱚᱱ ᱟᱠᱟᱱ ᱚᱠᱛᱚ ᱟᱨ ᱥᱟᱶᱛᱟ ᱨᱮᱭᱟᱜ ᱪᱩᱲᱟᱹᱪᱩᱲᱤ, ᱡᱤᱭᱚᱱ ᱫᱷᱟᱨᱟ ᱟᱨ ᱨᱟᱡᱽᱟᱹᱨᱤ ᱥᱟᱶ ᱦᱚᱭ ᱦᱤᱸᱥᱤᱫ ᱨᱮᱭᱟᱜ ᱪᱟᱨᱪᱟ ᱜᱮ ᱱᱚᱣᱟ ᱫᱮᱭᱟ ᱚᱛ᱾ ᱜᱟᱭᱟᱱ ᱨᱮ ᱞᱮᱠᱟᱜᱮ ᱚᱱᱟ ᱦᱚᱭ ᱦᱤᱸᱥᱤᱫ ᱩᱭᱦᱟᱹᱨ ᱢᱮᱫ ᱛᱮ ᱧᱮᱞ ᱠᱚᱫ ᱚᱱᱚᱞᱤᱭᱟᱹ ᱦᱟᱜ ᱵᱮᱱᱟᱣ ᱜᱟᱱ ᱪᱮᱛᱟᱱ ᱨᱮ᱾ ᱢᱟᱨᱮᱱ ᱜᱟᱢᱟᱢᱤᱭᱟᱹ ᱠᱚᱫᱚ ᱜᱟᱢᱟᱢ ᱨᱮᱭᱟᱜ ᱠᱟᱹᱦᱱᱤ ᱨᱮ ᱞᱟᱹᱭ ᱠᱚ ᱚᱠᱛᱚ ᱟᱨ ᱥᱟᱶᱛᱟ ᱨᱮᱭᱟᱜ ᱢᱤᱫ ᱯᱮᱱᱮᱨᱮᱡ ᱪᱤᱛᱟᱹᱨ ᱠᱚ ᱮᱢᱮᱫ ᱛᱟᱦᱮᱸᱫ᱾ ᱱᱟᱜᱟᱢ ᱟᱱᱟᱜ ᱜᱟᱢᱟᱢ ᱨᱮ ᱢᱤᱫ ᱚᱱᱠᱟᱱ ᱞᱟᱹᱭᱟ ᱫᱚ ᱯᱟᱹᱴᱷᱩᱣᱟᱹ ᱠᱚ ᱠᱟᱹᱦᱱᱤ ᱨᱮᱭᱟᱜ ᱥᱤᱢᱟᱹ ᱤᱫᱤ ᱠᱟᱛᱮ ᱵᱤᱥᱛᱤᱭᱮ ᱪᱤᱨᱜᱟᱹᱞ ᱠᱚᱣᱟ᱾ ᱱᱤᱛᱚᱜᱟᱜ ᱜᱟᱢᱟᱢ ᱡᱤᱭᱚᱱ ᱨᱮᱭᱟᱜ ᱢᱤᱫ ᱵᱟᱨ ᱫᱤᱠ ᱤᱫᱤ ᱠᱟᱛᱮ ᱜᱮ ᱚᱞᱚᱜᱚᱜ ᱠᱟᱱᱟ᱾ ᱚᱱᱟᱛᱮ ᱠᱟᱹᱦᱱᱤ ᱟᱨ ᱪᱩᱨᱤᱛ ᱞᱟᱹᱜᱤᱫ ᱡᱟᱦᱟᱸ ᱛᱤᱱᱟᱹᱜ ᱫᱮᱭᱟ ᱚᱛ ᱨᱮᱭᱟᱜ ᱞᱟᱹᱠᱛᱤ, ᱤᱱᱟᱹ ᱵᱷᱤᱛᱤᱨ ᱨᱮᱜᱮ ᱠᱚ ᱫᱚᱦᱚᱭᱮᱫᱼᱟ᱾ ᱛᱟᱠ ᱵᱮᱛᱟᱠ ᱟᱥᱮ ᱯᱟᱥᱮ ᱦᱚᱭ ᱦᱤᱸᱥᱤᱫ ᱪᱤ ᱛᱷᱤᱛᱤ ᱚᱞ ᱛᱚᱨᱟ ᱞᱮᱠᱷᱟᱱ ᱚᱱᱟ ᱫᱚ ᱜᱟᱢᱟᱢ ᱨᱮᱭᱟᱜ ᱢᱩᱨᱟᱹᱫ ᱮ ᱵᱤᱥᱛᱤᱭᱟ ᱟᱨ ᱥᱟᱶᱛᱟ ᱨᱮᱭᱟᱜ ᱪᱤᱛᱟᱹᱨ ᱛᱮ ᱪᱩᱨᱤᱛ ᱟᱨ ᱜᱷᱚᱴᱚᱱ ᱵᱤᱥᱛᱤ ᱡᱤᱭᱚᱱᱚᱜᱼᱟ᱾ ᱚᱱᱚᱞᱤᱭᱟᱹ ᱢᱟᱲᱟᱝ ᱛᱮᱭᱟᱜ ᱵᱟᱝᱠᱷᱟᱱ ᱯᱷᱟᱨᱟᱠ ᱨᱮᱭᱟᱜ ᱠᱟᱹᱦᱱᱤ ᱠᱚᱭ ᱚᱞ ᱨᱮᱦᱚᱸ ᱟᱡ ᱡᱟᱦᱟᱸ ᱚᱠᱛᱚ ᱟᱨ ᱥᱟᱶᱛᱟ ᱨᱤᱱ ᱠᱟᱱᱟᱭ, ᱚᱱᱟ ᱨᱮᱭᱟᱜ ᱪᱤᱛᱟᱹᱨ ᱡᱷᱟᱞᱠᱟᱣ ᱜᱚᱫᱚᱜ ᱨᱮᱦᱚᱸ ᱵᱟᱹᱲᱤᱡ ᱫᱚ ᱵᱟᱹᱱᱩᱜᱼᱟ᱾ ᱚᱱᱟ ᱜᱮ ᱤᱝᱞᱤᱥ ᱛᱮᱫᱚ ᱠᱚ ᱢᱮᱛᱟᱜ ᱠᱟᱱᱟ ᱞᱳᱠᱟᱞ ᱠᱟᱞᱟᱨ᱾ ᱨᱟᱹᱞᱟᱹᱭ᱾ ᱜᱟᱭᱟᱱ ᱨᱮᱭᱟᱜ ᱦᱚᱲᱢᱚ ᱫᱚ ᱨᱟᱹᱞᱟᱹᱭ ᱛᱮᱜᱮ ᱯᱮᱨᱮᱡᱚᱜᱼᱟ, ᱢᱮᱱᱠᱷᱟᱱ ᱜᱟᱭᱟᱱ ᱨᱮ ᱨᱟᱹᱞᱟᱹᱭ ᱛᱟᱦᱮᱸ ᱨᱮᱭᱟᱜ ᱚᱱᱠᱟᱱ ᱵᱚᱲᱦᱮ ᱟᱹᱱᱟᱹᱨᱤ ᱫᱚ ᱵᱟᱹᱱᱩᱜᱼᱟ᱾ ᱛᱚᱵᱮ ᱪᱩᱨᱤᱛ ᱠᱚᱣᱟᱜ ᱯᱟᱹᱨᱥᱤ ᱜᱟᱢᱟᱢᱤᱭᱟᱹ ᱫᱤᱥᱟᱹ ᱠᱟᱛᱮ ᱟᱡᱟᱜ ᱢᱚᱪᱟᱛᱮ ᱥᱚᱫᱚᱨ ᱵᱟᱫᱟᱞ ᱪᱩᱨᱤᱛ ᱠᱚ ᱟᱠᱚ ᱟᱠᱚ ᱵᱷᱤᱛᱤᱨ ᱨᱮ ᱨᱚᱯᱚᱲᱮ ᱟᱲᱟᱜ ᱟᱠᱚ ᱠᱷᱟᱱ ᱜᱟᱢᱟᱢ ᱦᱚᱲᱟᱜ ᱡᱤᱣᱤ ᱨᱮ ᱦᱟᱛᱟᱣ ᱜᱟᱱᱚᱜᱼᱟ᱾ ᱨᱟᱹᱞᱟᱹᱭ ᱠᱚ ᱡᱟᱦᱟᱸ ᱞᱮᱠᱟ ᱢᱮᱞᱟ ᱟᱨ ᱠᱟᱹᱡ ᱠᱟᱹᱡᱚᱜ ᱦᱩᱭᱩᱜᱼᱟ, ᱚᱱᱟ ᱥᱮᱫ ᱜᱟᱢᱟᱢᱤᱭᱟᱹ ᱧᱮᱞᱟ ᱞᱟᱹᱠᱛᱤ᱾ ᱨᱟᱹᱞᱟᱹᱭ ᱡᱤᱣᱤᱭᱟᱱ ᱞᱟᱹᱜᱤᱫ ᱥᱟᱹᱨᱤᱱ ᱠᱚᱲᱟ ᱠᱩᱲᱤ ᱪᱤ ᱦᱚᱲ ᱠᱚ ᱞᱮᱠᱟᱭ ᱠᱷᱟᱱ ᱜᱟᱢᱟᱢ ᱫᱚ ᱵᱟᱭ ᱡᱩᱛᱩᱜᱼᱟ, ᱪᱮᱫᱟᱜ ᱪᱮ ᱟᱹᱛᱷᱟᱹᱣᱲᱤ ᱦᱚᱲᱟᱜ ᱢᱟᱹᱪ ᱠᱷᱟᱱ ᱟᱨ ᱟᱹᱠᱩᱛ ᱵᱟᱝᱠᱷᱟᱱ ᱨᱟᱹᱞᱟᱹᱭ ᱯᱟᱹᱴᱷᱩᱣᱟᱹ ᱥᱟᱢᱟᱝ ᱟᱠᱚ ᱠᱷᱟᱱ ᱚᱱᱟ ᱫᱚ ᱨᱟᱹᱥᱠᱟᱹ ᱚᱦᱚᱜᱮᱭ ᱮᱢ ᱠᱮᱠᱚᱣᱟ᱾ ᱜᱟᱢᱟᱢᱤᱭᱟᱹ ᱚᱱᱟᱜᱮ ᱢᱚᱡᱽ ᱥᱟᱺᱦᱤᱡ ᱠᱟᱛᱮ ᱟᱹᱠᱩᱛ ᱚᱢᱚᱱ ᱦᱚᱪᱚ ᱠᱟᱛᱮ ᱜᱟᱢᱟᱢ ᱨᱮᱭ ᱫᱚᱦᱚ ᱜᱟᱱ ᱠᱷᱟᱱ ᱥᱟᱛᱟᱢ ᱱᱟᱯᱟᱭᱚᱜᱼᱟ᱾ ᱟᱹᱲᱛᱤ ᱦᱚᱨᱟ᱾ ᱜᱟᱢᱟᱢ ᱨᱮᱫᱚ ᱯᱮ ᱞᱮᱠᱟᱱ ᱦᱚᱨᱟᱛᱮ ᱠᱟᱹᱦᱱᱤ ᱟᱹᱲᱛᱤ ᱜᱟᱱᱚᱜᱼᱟ᱾ ᱮᱛᱚᱦᱚᱵ ᱫᱚ ᱥᱩᱫᱽᱨᱤ ᱜᱟᱞᱚᱪ ᱦᱚᱨᱟ᱾ ᱱᱚᱣᱟ ᱦᱚᱨᱟ ᱫᱚ ᱜᱟᱢᱟᱢᱤᱭᱟᱹ ᱢᱤᱫ ᱱᱟᱜᱟᱢᱤᱭᱟᱹ ᱞᱮᱠᱟᱛᱮ ᱡᱚᱛᱚ ᱜᱷᱚᱴᱚᱱᱮ ᱟᱹᱲᱛᱤᱭᱟ᱾ ᱜᱟᱢᱟᱢ ᱨᱮᱭᱟᱜ ᱠᱟᱹᱦᱱᱤ ᱤᱫᱤ ᱠᱟᱛᱮ ᱟᱡ ᱜᱮ ᱡᱚᱛᱚ ᱵᱟᱰᱟᱭᱤᱡ ᱢᱮᱱᱛᱮ ᱯᱟᱹᱴᱷᱩᱣᱟᱹ ᱫᱚᱠᱚ ᱯᱟᱹᱛᱭᱟᱹᱣ ᱟᱭᱟ᱾ ᱱᱚᱣᱟ ᱜᱮ ᱡᱷᱚᱛᱚ ᱠᱷᱚᱱ ᱟᱞᱜᱟᱦᱟᱜ, ᱪᱮᱫᱟᱜ ᱪᱤ ᱜᱟᱢᱟᱢᱤᱭᱟᱹ ᱟᱡᱟᱜ ᱢᱚᱛ ᱫᱚᱦᱚᱭ ᱞᱟᱹᱜᱤᱫ ᱦᱚᱸ ᱱᱚᱣᱟ ᱨᱮ ᱯᱷᱩᱨᱜᱟᱹᱞᱮ ᱛᱟᱦᱮᱱᱟ᱾ ᱫᱚᱥᱟᱨᱟᱜ ᱫᱚ ᱦᱩᱭᱩᱜ ᱠᱟᱱᱟ ᱡᱤᱭᱚᱱ ᱠᱟᱹᱦᱱᱤ ᱦᱚᱨᱟ᱾ ᱱᱚᱣᱟ ᱦᱚᱨᱟ ᱨᱮᱭᱟᱜ ᱜᱟᱢᱟᱢ ᱨᱮ ᱜᱟᱢᱟᱢᱤᱭᱟᱹ ᱟᱡᱛᱮ ᱜᱷᱚᱴᱚᱱ ᱵᱟᱝ ᱞᱟᱹᱭ ᱠᱟᱛᱮ ᱚᱠᱚᱭ ᱪᱩᱨᱤᱛ ᱤᱧ ᱵᱮᱵᱷᱟᱨ ᱠᱟᱛᱮ ᱠᱟᱹᱦᱱᱤᱭᱮ ᱞᱟᱹᱭ ᱠᱟᱜᱼᱟ᱾ ᱥᱤᱨᱟᱹ ᱠᱚᱲᱟ ᱵᱟᱝᱠᱷᱟᱱ ᱥᱤᱨᱟᱹ ᱠᱩᱲᱤᱭᱟᱜ ᱢᱚᱪᱟᱛᱮ ᱡᱷᱚᱛᱚ ᱥᱟᱛᱟᱢᱮ ᱟᱹᱲᱛᱤᱭᱟ᱾ ᱛᱮᱥᱟᱨᱟᱜ ᱫᱚ ᱦᱩᱭᱩᱜ ᱠᱟᱱᱟ ᱪᱤᱴᱷᱤ ᱥᱟᱠᱟᱢ ᱦᱚᱨᱟ᱾ ᱱᱚᱝᱠᱟᱱ ᱜᱟᱢᱟᱢ ᱨᱮᱫᱚ ᱛᱤᱱᱟᱹᱜ ᱜᱟᱱ ᱪᱤᱴᱷᱤ ᱦᱚᱛᱮ ᱛᱮᱜᱮ ᱠᱟᱹᱦᱱᱤ ᱟᱹᱲᱛᱤ ᱠᱚᱜᱼᱟ᱾ ᱱᱚᱣᱟ ᱯᱮᱭᱟ ᱠᱚᱨᱮ ᱠᱷᱚᱱ ᱮᱛᱚᱦᱚᱵᱟᱜ ᱜᱮ ᱡᱷᱚᱛᱚ ᱠᱷᱚᱱ ᱟᱞᱜᱟ ᱫᱚ, ᱪᱮᱫᱟᱜ ᱪᱤ ᱡᱤᱭᱚᱱ ᱠᱟᱹᱦᱱᱤ ᱦᱚᱨᱟ ᱟᱨ ᱪᱤᱴᱷᱤ ᱥᱟᱠᱟᱢ ᱦᱚᱨᱟ ᱨᱮ ᱜᱟᱢᱟᱢᱤᱭᱟᱹ ᱦᱟᱜ ᱟᱹᱲᱛᱤ ᱨᱮ ᱩᱱᱟᱹᱜ ᱛᱟᱠ ᱵᱟᱭ ᱛᱟᱦᱮᱱᱟ᱾ ᱟᱨᱦᱚᱸ ᱞᱟᱹᱭᱤᱡᱟᱜ ᱢᱚᱪᱟ ᱨᱮ ᱵᱟᱝᱠᱷᱟᱱ ᱪᱤᱴᱷᱤ ᱥᱟᱠᱟᱢ ᱠᱷᱚᱱ ᱫᱚ ᱡᱷᱚᱛᱚ ᱞᱮᱠᱟᱱ ᱪᱤᱛᱟᱹᱨ ᱧᱟᱢᱚᱜᱼᱟ, ᱵᱟᱭ ᱟᱞᱜᱟᱦᱟ᱾ ᱡᱩᱫᱤ ᱚᱱᱚᱞᱤᱭᱟᱹ ᱪᱩᱨᱤᱛ ᱠᱷᱚᱱ ᱵᱟᱝ ᱟᱥᱚᱜ ᱠᱟᱱ ᱪᱤ ᱪᱤᱴᱷᱤ ᱨᱮ ᱵᱟᱝ ᱚᱞᱚᱜᱚᱜ ᱥᱟᱛᱟᱢᱮ ᱟᱹᱲᱛᱤᱭᱟ, ᱮᱱᱠᱷᱟᱱ ᱚᱱᱟ ᱫᱚ ᱡᱚᱛᱚ ᱥᱮᱫ ᱛᱮ ᱵᱟᱹᱲᱤᱡᱚᱜᱼᱟ᱾ ᱚᱱᱛᱚᱨ ᱡᱚᱥ᱾ ᱥᱟᱶᱦᱮᱫ ᱨᱮᱭᱟᱜ ᱢᱤᱫ ᱦᱟᱹᱴᱤᱧ ᱞᱮᱠᱟᱛᱮ ᱜᱟᱢᱟᱢ ᱨᱮᱭᱟᱜ ᱡᱚᱥ ᱫᱚ ᱨᱟᱹᱥᱠᱟᱹ ᱪᱟᱞ᱾ ᱢᱟᱹᱱᱢᱤ ᱡᱤᱭᱚᱱ ᱨᱮᱭᱟᱜ ᱵᱤᱥᱲᱤ ᱜᱟᱢᱟᱢ ᱨᱮᱭᱟᱜ ᱥᱟᱛᱟᱢ ᱦᱩᱭ ᱠᱚᱛᱮ ᱮᱠᱷᱟᱱ ᱨᱟᱹᱥᱠᱟᱹ ᱪᱟᱞ ᱦᱚᱸ ᱵᱟᱝ᱾ ᱚᱱᱚᱞᱮᱛᱟ ᱡᱤᱭᱚᱱ ᱟᱨ ᱡᱮᱜᱮᱫ ᱪᱮᱛᱟᱱ ᱨᱮ ᱱᱤᱡᱤ ᱵᱩᱡᱷᱟᱹᱣ ᱟᱱᱟᱜ ᱠᱟᱛᱷᱟ ᱦᱚᱸ ᱱᱚᱣᱟ ᱨᱮ ᱥᱚᱫᱚᱨ ᱠᱚᱜᱼᱟ᱾ ᱟᱹᱰᱤ ᱧᱩᱛᱩᱢᱟᱱ ᱜᱟᱢᱟᱢ ᱨᱮ ᱚᱱᱚᱞᱤᱭᱟᱹ ᱦᱟᱜ ᱡᱤᱭᱚᱱ ᱥᱚᱛ ᱥᱟᱶᱛᱟ ᱞᱟᱹᱜᱤᱫ ᱡᱟᱦᱟᱱ ᱱᱟᱯᱟᱲ ᱟᱸᱫᱮ ᱩᱪᱷᱟᱹᱱ ᱠᱚᱜᱼᱟ, ᱢᱮᱱᱠᱷᱟᱱ ᱚᱱᱟ ᱫᱚ ᱵᱟᱦᱨᱮ ᱯᱟᱦᱴᱟ ᱢᱮᱱᱛᱮ ᱵᱟᱝ ᱵᱩᱡᱽ ᱠᱟᱛᱮ ᱥᱟᱛᱟᱢ ᱟᱨ ᱨᱟᱥᱟ ᱟᱹᱲᱛᱤ ᱜᱮ ᱢᱩᱲ ᱢᱮᱱᱛᱮ ᱵᱟᱲᱟᱭᱚᱜᱼᱟ᱾ ᱚᱱᱟᱜᱮ ᱚᱱᱚᱞᱤᱭᱟᱹ ᱦᱟᱜ ᱚᱱᱛᱚᱨ ᱡᱚᱥ, ᱡᱤᱭᱚᱱ ᱡᱚᱥ ᱟᱨ ᱵᱟᱝᱢᱟ ᱯᱨᱚᱯᱷᱮᱥᱤ ᱠᱚ ᱢᱮᱛᱟᱜᱼᱟ᱾ ᱚᱱᱚᱞᱤᱭᱟᱹ ᱡᱩᱫᱤ ᱟᱡᱟᱜ ᱵᱩᱡᱷᱟᱹᱣᱟᱜ ᱥᱚᱡᱷᱮ ᱥᱚᱡᱷᱮᱭ ᱰᱟᱢ ᱰᱟᱦᱮᱭᱟ, ᱮᱱᱠᱷᱟᱱ ᱚᱱᱚᱞ ᱟᱨ ᱯᱨᱚᱯᱟᱜᱚᱱᱰᱟ ᱟᱨ ᱵᱟᱝᱢᱟ ᱯᱟᱨᱪᱟ ᱥᱟᱠᱟᱢ ᱦᱟᱹᱴᱤᱧ ᱠᱮᱫ ᱞᱮᱠᱟ ᱦᱩᱭᱩᱜᱼᱟ᱾ ᱚᱱᱟᱛᱮ ᱚᱱᱚᱞᱤᱭᱟᱹ ᱥᱟᱶᱦᱮᱫ ᱥᱤᱢᱟᱹ ᱨᱮ ᱛᱟᱦᱮᱸ ᱠᱟᱛᱮ ᱱᱚᱣᱟ ᱠᱚᱫᱚᱭ ᱟᱹᱲᱛᱤᱭᱟ᱾ ᱜᱟᱢᱟᱢ ᱨᱮᱭᱟᱜ ᱦᱟᱹᱴᱤᱧ᱾ ᱚᱱᱠᱟ ᱦᱟᱹᱴᱤᱧ ᱥᱮᱫ ᱛᱮ ᱵᱮᱸᱜᱮᱫᱟᱜ ᱠᱷᱟᱱ ᱜᱟᱢᱟᱢ ᱫᱚ ᱟᱹᱰᱤ ᱞᱮᱠᱟᱛᱮ ᱦᱟᱹᱴᱤᱧ ᱜᱟᱱᱚᱜᱼᱟ᱾ ᱯᱟᱞᱮ ᱢᱤᱫᱴᱟᱝ ᱜᱟᱱ ᱯᱩᱛᱷᱤ ᱵᱷᱤᱛᱤᱨ ᱨᱮ ᱚᱱᱟ ᱠᱚ ᱪᱟᱨᱪᱟᱭ ᱵᱟᱭ ᱥᱟᱢᱴᱟᱣ ᱜᱟᱱᱚᱜᱼᱟ᱾ ᱚᱱᱟᱛᱮ ᱢᱩᱲ ᱢᱩᱲ ᱦᱟᱹᱴᱤᱧ ᱜᱮ ᱱᱚᱣᱟ ᱨᱮ ᱠᱷᱚᱫᱟᱭᱮᱱᱟ᱾ ᱜᱚᱲᱦᱚᱱ ᱦᱚᱨᱟ ᱥᱮᱫ ᱛᱮ᱾ ᱯᱳᱭᱞᱳ ᱨᱮᱱᱟᱜ ᱜᱷᱚᱴᱚᱱ ᱢᱩᱲᱟᱱ ᱜᱟᱢᱟᱢ᱾ ᱜᱷᱚᱴᱚᱱ ᱢᱩᱲᱟᱱ ᱜᱟᱢᱟᱢ ᱨᱮ ᱠᱟᱹᱦᱱᱤ ᱟᱨ ᱵᱟᱝᱢᱟ ᱜᱷᱚᱴᱚᱱ ᱞᱟᱹᱭ ᱜᱮ ᱚᱱᱚᱞᱤᱭᱟᱹ ᱦᱟᱜ ᱡᱚᱥ᱾ ᱪᱩᱨᱤᱛ, ᱦᱚᱭ ᱦᱤᱸᱥᱤᱫ, ᱚᱱᱛᱚᱨᱡᱚᱥ ᱮᱢᱟᱱ ᱫᱚ ᱛᱚᱸᱜᱮ ᱛᱮᱭᱟᱜ ᱢᱮᱱᱮᱛ ᱢᱮᱱᱚᱜᱚᱜᱼᱟ᱾ ᱱᱟᱜᱟᱢᱟᱱᱟᱜ ᱜᱟᱢᱟᱢ ᱠᱚᱫᱚ ᱵᱤᱥᱛᱤ ᱠᱟᱭᱛᱮ ᱱᱚᱣᱟ ᱛᱷᱚᱠ ᱨᱮᱭᱟᱜ᱾ ᱜᱷᱚᱴᱚᱱ ᱠᱷᱟᱹᱛᱤᱨ ᱱᱚᱰᱮ ᱪᱩᱨᱤᱛ ᱠᱚ ᱞᱟᱲᱪᱟᱲᱟ᱾ ᱱᱚᱝᱠᱟᱱ ᱜᱟᱢᱟᱢ ᱨᱮ ᱪᱩᱨᱤᱛ ᱠᱚᱣᱟᱜ ᱪᱩᱨᱤᱛ ᱜᱮ ᱩᱛᱱᱟᱹᱣ ᱵᱟᱝ ᱦᱩᱭᱩᱜ ᱨᱮᱭᱟᱜ ᱵᱚᱛᱚᱨ ᱛᱟᱦᱮᱱᱟ ᱟᱨ ᱪᱩᱨᱤᱛ ᱠᱚ ᱥᱟᱫᱟᱥᱤᱫᱟᱹ ᱟᱨ ᱵᱟᱝᱢᱟ ᱯᱷᱞᱟᱴ ᱛᱷᱚᱠ ᱨᱤᱱ ᱠᱚ ᱛᱟᱦᱮᱱᱟ᱾ ᱜᱷᱚᱴᱚᱱ ᱛᱟᱞᱟᱛᱮ ᱚᱱᱚᱞᱤᱭᱟᱹ ᱟᱠᱚᱣᱟᱜ ᱚᱱᱛᱚᱨᱡᱚᱥᱮ ᱯᱟᱥᱱᱟᱣᱟ᱾ ᱵᱟᱨ ᱨᱮᱫᱚ ᱪᱩᱨᱤᱛ ᱢᱩᱲᱟᱱ ᱜᱟᱢᱟᱢ᱾ ᱱᱚᱝᱠᱟᱱᱟᱜ ᱜᱟᱢᱟᱢ ᱨᱮ ᱪᱩᱨᱤᱛ ᱠᱚᱜᱮ ᱵᱤᱥᱛᱤ ᱠᱚ ᱛᱟᱦᱮᱱᱟ᱾ ᱠᱟᱹᱦᱱᱤ ᱫᱚ ᱪᱩᱨᱤᱛ ᱛᱮᱠᱚ ᱦᱚᱛᱮᱡ ᱛᱮ ᱦᱟᱨᱟᱜᱼᱟ᱾ ᱪᱩᱨᱤᱛᱟᱜ ᱞᱟᱹᱠᱛᱤ ᱡᱟᱹᱱᱤᱡ ᱚᱱᱚᱞᱤᱭᱟᱹ ᱯᱞᱚᱴ ᱮ ᱛᱮᱭᱟᱨᱟ᱾ ᱱᱤᱛᱚᱜᱟᱜ ᱢᱟᱹᱱᱢᱤᱭᱟᱱ ᱡᱩᱜᱽ ᱨᱮ ᱱᱚᱝᱠᱟᱱ ᱜᱟᱢᱟᱢ ᱵᱤᱥᱛᱤ ᱚᱞᱚᱜᱚᱜ ᱠᱟᱱᱟ᱾ ᱱᱚᱝᱠᱟᱱ ᱜᱟᱢᱟᱢ ᱨᱮ ᱥᱤᱨᱟᱹ ᱪᱩᱨᱤᱛ ᱫᱚ ᱵᱮᱡᱷᱲᱟ ᱠᱚᱜᱮ᱾ ᱜᱷᱚᱴᱚᱱ ᱨᱮᱭᱟᱜ ᱵᱷᱤᱞᱠᱤ ᱩᱫᱩᱜ ᱫᱚ ᱵᱟᱝ, ᱪᱩᱨᱤᱛ ᱠᱚᱣᱟᱜ ᱦᱩᱱᱟᱹᱨ ᱩᱫᱩᱜ ᱞᱟᱹᱜᱤᱫ ᱜᱮ ᱱᱚᱝᱠᱟᱱ ᱜᱟᱢᱟᱢ ᱫᱚᱠᱚ ᱚᱞᱟ᱾ ᱯᱮ ᱨᱮᱫᱚ ᱡᱤᱭᱚᱱ ᱫᱚᱨᱥᱚᱱᱟᱱ ᱜᱟᱢᱟᱢ᱾ ᱜᱷᱚᱴᱚᱱ ᱞᱟᱹᱭ ᱟᱨ ᱵᱟᱝᱢᱟ ᱪᱩᱨᱤᱛ ᱠᱚᱣᱟᱜ ᱡᱟᱭ ᱦᱩᱱᱟᱹᱨ ᱩᱫᱩᱜ ᱫᱚ ᱵᱟᱝ, ᱡᱤᱭᱚᱱ ᱫᱚᱨᱥᱚᱱ ᱢᱩᱲᱟᱱ ᱜᱟᱹᱦᱤᱨ ᱞᱟᱹᱭ ᱱᱚᱝᱠᱟᱱ ᱜᱟᱢᱟᱢ ᱨᱮᱫᱚ ᱴᱷᱟᱶ ᱮ ᱧᱟᱢᱟ᱾ ᱡᱤᱭᱚᱱ ᱨᱮᱭᱟᱜ ᱢᱤᱫ ᱴᱷᱟᱹᱣᱠᱟᱹ ᱟᱭᱛᱟᱱ ᱤᱫᱤ ᱠᱟᱛᱮ ᱱᱚᱣᱟ ᱫᱚ ᱚᱞᱚᱜᱚᱜᱼᱟ᱾ ᱠᱟᱹᱦᱱᱤ ᱠᱩᱥᱤᱭᱟᱜ ᱯᱟᱹᱴᱷᱩᱣᱟᱹ ᱱᱚᱝᱠᱟᱱ ᱫᱚᱠᱚ ᱠᱩᱥᱤᱭᱟᱜᱼᱟ᱾ ᱥᱟᱛᱟᱢ ᱥᱮᱫ ᱛᱮ᱾ ᱯᱳᱭᱞᱳ ᱨᱮ ᱥᱟᱶᱛᱟ ᱟᱹᱨᱤ ᱜᱟᱢᱟᱢ᱾ ᱥᱟᱶᱛᱟ ᱡᱟᱜᱟᱣ ᱱᱚᱣᱟ ᱡᱩᱜᱽ ᱨᱮ ᱟᱹᱰᱤ ᱢᱟᱨᱟᱝ ᱠᱟᱹᱢᱤ᱾ ᱚᱱᱟᱛᱮ ᱥᱟᱶᱛᱟ ᱨᱮᱭᱟᱜ ᱮᱢᱟᱱ ᱮᱴᱠᱮᱴᱚᱬᱮ, ᱟᱹᱱ ᱟᱹᱨᱤ ᱟᱨ ᱜᱚᱱᱚᱝ ᱛᱷᱤᱛ ᱞᱟᱹᱜᱤᱫ ᱱᱚᱝᱠᱟᱱ ᱜᱟᱢᱟᱢ ᱫᱚ ᱚᱞᱚᱜᱚᱜᱼᱟ᱾ ᱯᱟᱹᱴᱷᱩᱣᱟᱹ ᱱᱚᱣᱟ ᱛᱷᱚᱠ ᱨᱮᱭᱟᱜ ᱜᱟᱢᱟᱢ ᱨᱮ ᱟᱡ ᱜᱮ ᱧᱮᱞ ᱥᱟᱶ ᱥᱟᱶᱛᱟᱭ ᱧᱮᱞᱟ᱾ ᱵᱟᱨ ᱨᱮᱫᱚ ᱱᱟᱜᱟᱢ ᱟᱱᱟᱜ ᱜᱟᱢᱟᱢ᱾ ᱱᱟᱜᱟᱢ ᱨᱮᱭᱟᱜ ᱡᱟᱦᱟᱸ ᱜᱷᱚᱴᱚᱱ ᱤᱫᱤ ᱠᱟᱛᱮ ᱜᱮ ᱱᱚᱣᱟ ᱫᱚᱠᱚ ᱚᱞᱟ᱾ ᱠᱟᱹᱦᱱᱤ ᱨᱮᱭᱟᱜ ᱞᱟᱹᱠᱛᱤ ᱞᱮᱠᱟᱛᱮ ᱚᱱᱚᱞᱤᱭᱟᱹ ᱜᱷᱚᱴᱚᱱ ᱱᱟᱥᱮᱭᱮ ᱟᱹᱨᱩᱭᱟ᱾ ᱱᱟᱜᱟᱢᱟᱱ ᱪᱩᱨᱤᱛ ᱠᱚᱣᱟᱜ ᱡᱟᱭ ᱜᱩᱱ ᱦᱚᱸ ᱱᱚᱣᱟ ᱨᱮ ᱟᱹᱨᱩ ᱧᱮᱞᱚᱜᱼᱟ᱾ ᱱᱟᱜᱟᱢ ᱨᱤᱱ ᱟᱹᱰᱤᱜᱟᱱ ᱯᱷᱮᱪᱟᱝ ᱪᱩᱨᱤᱛ ᱱᱚᱰᱮ ᱠᱷᱚᱱ ᱠᱚ ᱥᱟᱦᱟᱜᱼᱟ ᱟᱨ ᱟᱹᱰᱤᱜᱟᱱ ᱱᱟᱣᱟ ᱪᱩᱨᱤᱛ ᱥᱮᱞᱮᱫ ᱠᱚ ᱧᱟᱢᱟ᱾ ᱱᱟᱜᱟᱢ ᱨᱮᱭᱟᱜ ᱜᱷᱚᱴᱚᱱ ᱥᱟᱶ ᱚᱱᱚᱞᱤᱭᱟᱹ ᱦᱟᱜ ᱵᱷᱟᱹᱵᱤᱛ ᱢᱮᱥᱟ ᱠᱟᱛᱮ ᱱᱟᱜᱟᱢᱟᱱ ᱜᱟᱢᱟᱢ ᱚᱞᱚᱜᱚᱜᱼᱟ᱾ ᱚᱱᱟᱛᱮ ᱱᱟᱜᱟᱢᱟᱱᱟᱜ ᱜᱟᱢᱟᱢ ᱫᱚ ᱱᱟᱜᱟᱢ ᱫᱚ ᱵᱟᱝ ᱠᱟᱱᱟ᱾ 3 ᱨᱮᱫᱚ ᱮᱴᱠᱮᱴᱚᱬᱮ ᱢᱩᱲᱟᱱ ᱜᱟᱢᱟᱢ᱾ ᱢᱟᱹᱱᱢᱤ ᱡᱤᱭᱚᱱ ᱨᱮ ᱮᱴᱠᱮᱴᱚᱬᱮ ᱢᱟ ᱟᱹᱰᱤ ᱜᱟᱱᱟ᱾ ᱚᱱᱟ ᱠᱚ ᱢᱩᱲ ᱠᱟᱛᱮ ᱚᱞᱚᱠᱚᱜ ᱜᱟᱢᱟᱢ ᱫᱚ ᱮᱴᱠᱮᱴᱚᱬᱮ ᱢᱩᱲᱟᱱ ᱜᱟᱢᱟᱢ ᱠᱟᱱᱟ᱾ ᱚᱱᱟ ᱮᱴᱠᱮᱴᱚᱬᱮ ᱠᱚᱫᱚ ᱨᱟᱡᱽᱟᱹᱨᱤ, ᱥᱟᱶᱛᱟ ᱵᱟᱝᱠᱷᱟᱱ ᱟᱠᱟᱞ, ᱜᱩᱱᱰᱟᱹᱜᱤᱨᱤ ᱮᱢᱟᱱ ᱦᱩᱭ ᱫᱟᱲᱮᱭᱟᱜᱼᱟ᱾ 4 ᱨᱮᱫᱚ ᱢᱚᱱ ᱛᱮᱛᱮᱫ ᱜᱟᱢᱟᱢ᱾ ᱡᱟᱦᱟᱸ ᱜᱟᱢᱟᱢ ᱨᱮ ᱢᱟᱹᱱᱢᱤᱭᱟᱜ ᱵᱷᱤᱛᱤᱨ ᱢᱚᱱ ᱵᱤᱥᱲᱤᱜᱼᱟ, ᱚᱱᱟ ᱢᱚᱱ ᱛᱮᱛᱮᱫ ᱜᱟᱢᱟᱢ ᱢᱮᱱᱚᱜᱚᱜᱼᱟ᱾ ᱢᱮᱱᱫᱚ ᱱᱚᱝᱠᱟᱱ ᱜᱟᱢᱟᱢ ᱨᱮ ᱥᱟᱛᱟᱢ ᱞᱟᱹᱭ ᱵᱟᱫᱟᱞ ᱛᱮ ᱪᱩᱨᱤᱛ ᱪᱤᱛᱟᱹᱨ ᱯᱟᱦᱴᱟ ᱡᱳᱨ ᱮᱢᱚᱜᱚᱜᱼᱟ᱾ ᱱᱟᱦᱟᱜ ᱡᱩᱜᱽ ᱨᱮ ᱥᱟᱬᱮᱥ ᱦᱟᱨᱟᱭ ᱧᱟᱢ ᱟᱠᱟᱫ ᱛᱮ ᱢᱚᱱ ᱨᱮᱭᱟᱜ ᱟᱭᱢᱟ ᱛᱷᱟᱨ ᱟᱨ ᱢᱟᱹᱱᱢᱤ ᱪᱮᱛᱟᱱ ᱨᱮ ᱚᱱᱟ ᱨᱮᱭᱟᱜ ᱚᱨᱥᱚᱝ ᱩᱰᱟᱹᱣ ᱟᱠᱟᱱᱟ᱾ ᱯᱷᱨᱚᱭᱮᱰ, ᱭᱩᱝ ᱞᱮᱠᱟᱱ ᱢᱚᱱ ᱥᱟᱬᱮᱥᱤᱭᱟᱹ ᱱᱚᱝᱠᱟᱱ ᱛᱮᱛᱮᱫ ᱥᱟᱶ ᱡᱮᱜᱮᱛ ᱨᱤᱱ ᱦᱚᱲ ᱠᱚ ᱩᱨᱩᱢ ᱟᱠᱟᱫ ᱠᱚᱣᱟ᱾ ᱚᱱᱟ ᱠᱷᱟᱹᱛᱤᱨ ᱜᱟᱢᱟᱢᱤᱭᱟᱹ ᱠᱚ ᱜᱟᱢᱟᱢ ᱨᱤᱱ ᱪᱩᱨᱤᱛ ᱠᱚᱣᱟᱜ ᱢᱚᱱ ᱪᱷᱤᱢᱲᱤ ᱠᱟᱛᱮ ᱢᱤᱫ ᱱᱟᱣᱟ ᱜᱟᱢᱟᱢ ᱠᱚ ᱮᱦᱚᱵ ᱟᱠᱟᱫᱼᱟ᱾ 5 ᱨᱮᱫᱚ ᱪᱮᱛᱚᱱᱟ ᱞᱤᱸᱜᱤᱱ ᱜᱟᱢᱟᱢ᱾ ᱪᱮᱛᱚᱱᱟ ᱞᱤᱸᱜᱤᱱ ᱫᱚ ᱢᱤᱫ ᱢᱚᱱ ᱥᱟᱬᱮᱥ ᱟᱹᱲᱟᱹ ᱠᱟᱱᱟ᱾ 1866 ᱥᱟᱞ ᱨᱮ ᱩᱭᱞᱤᱭᱟᱢ ᱡᱮᱢᱥ ᱱᱚᱣᱟ ᱟᱹᱲᱟᱹᱭᱮ ᱥᱤᱨᱤᱡᱽ ᱟᱠᱟᱫᱼᱟ᱾ ᱟᱡᱟᱜ ᱯᱨᱤᱱᱥᱤᱯᱞᱥ ᱚᱯᱷ ᱯᱷᱤᱞᱳᱡᱚᱯᱷᱤ ᱯᱩᱛᱷᱤ ᱨᱮ ᱱᱚᱣᱟ ᱤᱫᱤ ᱠᱟᱛᱮ ᱵᱤᱥᱲᱤ ᱟᱠᱟᱫᱟ᱾ ᱟᱡ ᱮ ᱢᱮᱱᱟ, ᱡᱚᱛᱚ ᱨᱩᱯ ᱥᱚᱡᱷᱮ ᱥᱚᱡᱷᱮ ᱥᱤᱨᱤᱡᱽ ᱫᱚ ᱥᱟᱹᱨᱤ ᱠᱟᱛᱷᱟ, ᱢᱮᱱᱠᱷᱟᱱ ᱟᱵᱚᱣᱟᱜ ᱢᱚᱱ ᱵᱷᱤᱛᱤᱨ ᱨᱮ ᱛᱟᱦᱮᱱ ᱟᱭᱢᱟ ᱞᱮᱠᱟᱱ ᱩᱭᱦᱟᱹᱨ ᱟᱨ ᱢᱟᱲᱟᱝᱟᱜ ᱪᱮᱛᱚᱱᱟ ᱦᱟᱱᱟᱜ ᱫᱚ ᱵᱚᱦᱟᱣ ᱨᱮ ᱚᱱᱟ ᱫᱚ ᱩᱱᱩᱢᱚᱜᱼᱟ ᱟᱨ ᱚᱱᱟ ᱥᱟᱶᱛᱮ ᱞᱤᱸᱜᱤᱱᱟ᱾ ᱚᱱᱟᱛᱮ ᱱᱚᱣᱟ ᱫᱚ ᱪᱮᱛᱚᱱᱟ ᱨᱮᱭᱟᱜ ᱞᱤᱸᱜᱤᱱ ᱠᱚ ᱢᱮᱛᱟᱜᱟᱜᱼᱟ᱾ ᱦᱚᱲᱟᱜ ᱪᱮᱛᱚᱱᱟ ᱨᱮᱭᱟᱜ ᱚᱱᱟ ᱵᱚᱦᱟᱣ ᱡᱟᱦᱟᱸᱭ ᱠᱚ ᱥᱟᱶᱦᱮᱫ ᱨᱮ ᱟᱬᱜᱚ ᱞᱟᱹᱜᱤᱫ ᱠᱚ ᱠᱩᱥᱤᱭᱟᱜᱼᱟ, ᱩᱱᱠᱩ ᱫᱚ ᱱᱤᱡᱤ ᱵᱷᱩᱡᱟᱹᱣ ᱟᱜ ᱢᱤᱫ ᱱᱟᱣᱟ ᱯᱚᱱᱚᱛ ᱠᱚ ᱵᱮᱱᱟᱣ ᱠᱮᱫᱼᱟ ᱟᱨ ᱟᱹᱰᱤ ᱥᱚᱴᱷᱤᱠ ᱢᱟᱹᱱᱢᱤ ᱪᱮᱛᱟᱱ ᱨᱮᱭᱟᱜ ᱫᱟᱨᱦᱟ ᱟᱨ ᱟᱱᱟᱴ ᱠᱚᱨᱮᱱᱟᱜ ᱚᱲᱮ ᱚᱲᱯᱟ ᱠᱚ ᱟᱹᱲᱛᱤ ᱠᱮᱫᱼᱟ᱾ ᱚᱱᱟᱛᱮ ᱱᱩᱠᱩ ᱫᱚ ᱟᱠᱚᱣᱟᱜ ᱚᱞ ᱨᱮ ᱠᱟᱹᱦᱱᱤ ᱫᱚ ᱵᱟᱠᱚ ᱧᱮᱞᱟᱫᱼᱟ᱾ ᱪᱩᱨᱤᱛᱟᱜ ᱢᱚᱱ ᱵᱷᱤᱛᱤᱨ ᱨᱮᱭᱟᱜ ᱜᱟᱹᱱᱤᱥᱟᱹᱱᱤ ᱟᱹᱲᱡᱷᱟᱹᱣ ᱩᱭᱦᱟᱹᱨ ᱨᱮᱭᱟᱜ ᱪᱤᱛᱟᱹᱨ ᱟᱬᱜᱚ ᱦᱩᱭᱮᱱᱟ ᱟᱠᱚᱣᱟᱜ ᱠᱟᱹᱢᱤ᱾ 6 ᱨᱮᱫᱚ ᱦᱩᱞᱟᱹ ᱪᱟᱢᱠᱟ ᱦᱟᱱᱟ ᱜᱟᱢᱟᱢ᱾ ᱰᱤᱴᱮᱠᱴᱤᱵᱷ ᱜᱟᱢᱟᱢ ᱢᱮᱱ ᱞᱮᱱᱠᱷᱟᱱ ᱜᱩᱭᱫᱟᱹ, ᱰᱟᱠᱟᱛ, ᱜᱚᱡ ᱜᱚᱯᱚᱡ ᱠᱟᱛᱷᱟ ᱢᱮᱫ ᱥᱟᱢᱟᱝ ᱛᱮ ᱦᱤᱡᱩᱜ ᱠᱟᱱᱟ᱾ ᱢᱮᱱᱠᱷᱟᱱ ᱱᱤᱛᱤᱜᱟᱜ ᱰᱤᱴᱮᱠᱴᱤᱵᱷ ᱜᱟᱢᱟᱢ ᱨᱮ ᱜᱚᱯᱚᱡ ᱟᱨ ᱯᱟᱹᱥᱤ ᱜᱚᱡ ᱥᱮ ᱥᱚᱲᱚᱡᱚᱱᱛᱨᱚ ᱥᱩᱢᱩᱝ ᱫᱚ ᱴᱷᱟᱶ ᱵᱟᱭ ᱧᱟᱢᱮᱜᱼᱟ᱾ ᱚᱱᱟᱨᱮ ᱟᱹᱰᱤ ᱥᱟᱦᱟᱥᱟᱱ ᱠᱟᱹᱨᱤᱠᱚᱞ, ᱯᱩᱞᱤᱥ ᱠᱚᱣᱟᱜ ᱠᱟᱹᱢᱤᱦᱚᱨᱟ ᱟᱨ ᱦᱚᱲᱢᱚ ᱥᱤᱢ ᱡᱤᱞ ᱜᱚᱫ ᱜᱷᱚᱴᱚᱱ ᱮᱢᱟᱱ ᱦᱚᱸ ᱛᱟᱦᱮᱱ ᱠᱟᱱᱟ᱾ ᱱᱚᱝᱠᱟᱱ ᱜᱟᱢᱟᱢ ᱯᱟᱲᱦᱟᱣ ᱠᱟᱛᱮ ᱯᱟᱹᱴᱷᱩᱣᱟᱹ ᱠᱚᱣᱟᱜ ᱠᱷᱚᱡᱽ ᱛᱚᱞᱟᱥ ᱫᱤᱠ ᱦᱟᱨᱟᱭ ᱧᱟᱢᱮᱫᱼᱟ᱾ ᱛᱚᱵᱮ ᱱᱚᱝᱠᱟᱱ ᱜᱟᱢᱟᱢ ᱨᱮᱫᱚ ᱜᱷᱚᱴᱚᱱ ᱢᱩᱲᱟᱱ ᱟᱨ ᱥᱟᱶᱦᱮᱫ ᱜᱚᱱᱚᱝ ᱢᱟᱦᱚᱨ ᱜᱮ ᱛᱟᱦᱮᱱᱟ᱾ ᱢᱤᱫ ᱫᱷᱟᱣ ᱯᱟᱲᱦᱟᱣ ᱯᱩᱨᱟᱹᱣ ᱠᱟᱛᱮ ᱫᱚ ᱫᱚᱦᱲᱟ ᱚᱱᱟ ᱨᱮᱭᱟᱜ ᱥᱟᱦᱴᱟ ᱩᱞᱴᱟᱹᱣ ᱯᱟᱹᱴᱷᱩᱣᱟᱹ ᱵᱟᱠᱚ ᱠᱷᱚᱡᱚᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾